ᱱᱚᱣᱟ ᱫᱟᱱ ᱤᱭᱟᱹ ᱞᱟᱹᱜᱤᱫ ᱫᱚ ᱢᱟᱱᱮ ᱡᱟᱫᱟ ᱦᱚᱲ ᱫᱚᱨᱠᱟᱨᱚᱜᱼᱟ, ᱴᱷᱤᱠ ᱜᱮᱭᱟ᱾ ᱟᱜᱟᱨ ᱢᱟᱱ ᱞᱚ ᱡᱟᱫᱟ ᱦᱚᱲ ᱨᱮ, ᱟᱜᱟᱨ ᱢᱟᱱ ᱞᱚ 500 ᱦᱚᱲ ᱠᱚ ᱡᱟᱢᱟᱭᱮᱱᱟ, ᱱᱩᱠᱩ ᱠᱷᱮᱯᱟ ᱡᱚᱫᱟ ᱯᱟᱥᱴᱚᱨ, ᱯᱟᱹᱦᱤᱞ ᱵᱚᱱ ᱦᱤᱥᱟᱹᱵ ᱠᱤᱛᱟᱹᱵ ᱞᱟᱹᱜᱤᱫ ᱱᱩᱠᱩ ᱯᱟᱥᱴᱚᱨ, ᱚᱱᱟ ᱛᱮᱜᱮ ᱛᱚ ᱵᱟᱹᱵᱩ ᱴᱩᱰᱩ ᱫᱚᱠᱚ ᱢᱮᱛᱟᱭ ᱠᱟᱱᱟ ᱡᱮ ᱵᱚᱞᱮ ᱯᱟᱥᱴᱚᱨ ᱵᱮᱱᱟᱣ, ᱤᱥᱟᱹᱭ ᱠᱟᱛᱮ ᱯᱟᱥᱴᱚᱨ ᱮᱢ ᱵᱮᱱᱟᱣ ᱞᱮᱱᱠᱷᱟᱱ ᱵᱚᱱ ᱡᱮ ᱦᱚᱲ ᱠᱚ ᱵᱷᱤᱲᱟ, ᱵᱟᱲᱟᱭ ᱫᱟᱢ᱾ ᱱᱚᱜᱼᱚᱭ ᱱᱚᱣᱟ ᱠᱚ ᱪᱚᱞᱛᱮ ᱜᱮ ᱩᱱᱤ ᱵᱟᱲᱟᱭ ᱜᱮᱭᱟᱭ ᱡᱮ ᱵᱚᱞᱮ ᱱᱚᱝᱠᱟᱛᱮ ᱯᱚᱭᱥᱟ ᱤᱱᱠᱟᱢ ᱢᱮᱱᱟᱜᱼᱟ ᱢᱮᱱᱛᱮ᱾ ᱛᱚ ᱦᱩᱫᱤᱥ ᱤᱫᱟᱹᱧ ᱵᱷᱤᱰᱤᱭᱳ ᱵᱟᱹᱧ ᱵᱮᱱᱟᱣᱟ, ᱢᱮᱱᱠᱷᱟᱱ ᱡᱤᱥᱩᱭ ᱢᱮᱛᱟᱢ ᱠᱟᱱ ᱪᱮᱱᱮᱞ ᱟᱨ ᱟᱢ ᱦᱚᱸ ᱥᱟᱯᱳᱨᱴ ᱨᱮᱢ ᱦᱩᱭᱱᱟ᱾ ᱵᱷᱟᱜᱮ ᱴᱷᱤᱠ ᱦᱩᱫᱤᱥ ᱵᱮᱱ, ᱵᱟᱝᱠᱷᱟᱱ ᱵᱷᱤᱰᱤᱭᱳ ᱵᱮᱱᱟᱣ ᱦᱩᱭᱩᱜᱼᱟ ᱟᱵᱮᱱ ᱵᱤᱨᱳᱫᱷ ᱨᱮ᱾ ᱛᱚᱵᱮ ᱤᱧᱤᱧ ᱠᱚᱢᱮᱱᱴ ᱠᱟᱫᱟ, ᱢᱩᱨᱛᱤ ᱯᱩᱡᱟ ᱫᱚ ᱜᱟᱞᱟᱛ ᱜᱮᱭᱟ, ᱟᱨ ᱥᱟᱶ ᱥᱟᱶᱛᱮ ᱢᱤᱫᱴᱮᱡ ᱠᱚᱥᱪᱮᱱ ᱦᱚᱧ ᱠᱩᱞᱤ ᱠᱟᱫᱮᱭᱟ, ᱤᱥᱚᱨ ᱥᱮᱵᱟᱣᱟᱭ ᱞᱟᱹᱜᱤᱫ ᱢᱩᱨᱛᱤ ᱫᱚ ᱪᱮᱫᱟᱜ ᱡᱟᱹᱨᱩᱲᱚᱜ ᱠᱟᱱᱟ? ᱤᱥᱚᱨ ᱥᱮᱵᱟᱣᱟᱭ ᱞᱟᱹᱜᱤᱫ ᱢᱩᱨᱛᱤ ᱪᱮᱫᱟᱜ ᱡᱟᱹᱨᱩᱲ ᱠᱟᱱᱟ? ᱚᱱᱟ ᱢᱤᱫ ᱦᱚᱲᱮ ᱠᱚᱢᱮᱱᱴ ᱠᱟᱫᱟ᱾ ᱛᱚ ᱩᱱᱤᱭᱟᱜ ᱧᱩᱛᱩᱢ ᱫᱚ ᱠᱟᱱᱟ ᱵᱤᱠᱟᱥ ᱥᱚᱨᱮᱱ᱾ ᱛᱚ ᱱᱩᱭ ᱪᱮᱫ ᱨᱚᱲᱮᱫ ᱠᱟᱱᱟ? ᱛᱚ ᱢᱩᱪᱟᱹᱫ ᱨᱮ ᱪᱮᱫ ᱢᱮᱱᱮᱫ ᱠᱟᱱᱟ? ᱮᱱᱛᱮ ᱱᱩᱠᱤᱱ ᱵᱟᱨ ᱦᱚᱲ ᱟᱵᱮᱱ, ᱡᱟᱦᱟᱸᱭ ᱫᱚ ᱡᱤᱥᱩ ᱢᱮᱛᱟᱢ ᱠᱟᱱ ᱟᱨ ᱢᱟᱱᱣᱟ ᱡᱩᱰᱤᱥᱤ, ᱥᱮ ᱱᱩᱠᱤᱱ ᱵᱟᱨ ᱦᱚᱲ ᱛᱟᱞᱟᱨᱮ ᱟᱵᱮᱱ ᱡᱟᱦᱟᱸ ᱵᱮᱱ ᱪᱮᱠᱟᱭ ᱠᱟᱱᱟ ᱪᱮ, ᱛᱚ ᱟᱵᱮᱱ ᱵᱟᱱᱟ ᱦᱚᱲ ᱩᱯᱚᱨ ᱨᱮ, ᱢᱟᱱᱮ ᱵᱤᱨᱩᱫᱷ ᱨᱮ, ᱛᱚ ᱟᱹᱞᱤᱧ ᱵᱤᱨᱩᱫᱷ ᱨᱮ ᱵᱚᱞᱮ ᱵᱷᱤᱰᱤᱭᱳᱭ ᱵᱮᱱᱟᱣᱟ᱾ ᱟᱫᱚ ᱟᱹᱞᱤᱧ ᱵᱤᱨᱩᱫᱷ ᱨᱮ ᱵᱷᱤᱰᱤᱭᱳᱭ ᱵᱮᱱᱟᱣᱟ, ᱛᱚ ᱤᱧ ᱫᱚ ᱵᱚᱞᱮᱧ ᱪᱟᱦᱟᱵ ᱛᱷᱤᱨ ᱠᱟᱜᱼᱟ ᱥᱮᱧ ᱠᱚᱭᱚᱜ ᱛᱷᱤᱨ ᱠᱟᱜᱼᱟ? ᱟᱡ ᱫᱚ ᱵᱮᱱᱟᱣ ᱦᱚᱪᱚᱣᱟᱱ ᱜᱮ, ᱟᱨ ᱤᱧ ᱫᱚ ᱵᱚᱞᱮ ᱵᱟᱹᱧ ᱵᱮᱱᱟᱣᱟ᱾ ᱟᱡ ᱡᱩᱫᱤ ᱵᱤᱨᱩᱫᱷ ᱦᱚᱲ ᱠᱟᱱᱟᱭ, ᱛᱚᱵᱮ ᱠᱷᱟᱱ ᱤᱧ ᱫᱚᱧ ᱪᱤᱞᱤ ᱠᱟᱱᱟ ᱛᱚᱵᱮ? ᱵᱟᱝ, ᱤᱧ ᱫᱚ ᱵᱟᱹᱧ ᱵᱤᱨᱩᱫᱷᱟ᱾ ᱢᱮᱱᱠᱷᱟᱱ ᱟᱭᱟᱜ ᱠᱟᱛᱷᱟ ᱞᱮᱠᱟ ᱛᱮᱜᱮ ᱤᱧ ᱫᱚᱧ ᱡᱚᱵᱟᱵ ᱤᱧ ᱮᱢᱟᱣᱟᱭᱟ᱾ ᱞᱟᱦᱟ ᱫᱤᱱ ᱠᱚᱨᱮ ᱦᱚᱸᱧ ᱮᱢ ᱵᱟᱲᱟ ᱟᱠᱟᱫ ᱛᱟᱦᱮᱸ ᱜᱮᱭᱟ ᱵᱟᱭᱵᱮᱞ ᱨᱮᱭᱟᱜ ᱡᱚᱵᱟᱵ᱾ ᱟᱫᱚ ᱱᱩᱭᱟᱜ ᱦᱩᱫᱤᱥ ᱨᱮ ᱞᱮᱠᱟ ᱛᱮᱫᱚ ᱤᱧᱟᱹᱜ ᱡᱚᱵᱟᱵ ᱫᱚ, ᱤᱧ ᱚᱠᱟᱧ ᱨᱚᱲᱮᱫ ᱠᱟᱱ, ᱨᱤᱯᱞᱟᱭ ᱤᱧ ᱮᱢᱟᱣ ᱠᱚ ᱠᱟᱱ, ᱚᱱᱟ ᱫᱚ ᱜᱟᱞᱟᱛ ᱜᱮᱭᱟ᱾ ᱢᱮᱱᱠᱷᱟᱱ ᱟᱡ ᱵᱟᱭ ᱨᱚᱲ ᱠᱟᱫᱟ, ᱜᱩᱱᱟᱹᱱᱚᱜ ᱠᱟᱱᱟ ᱡᱟᱹᱱᱤᱡ ᱚᱱᱟ, ᱢᱮᱱᱠᱷᱟᱱ ᱤᱧ ᱦᱚᱸ ᱵᱟᱹᱧ ᱨᱚᱲ ᱠᱟᱫᱟ, ᱤᱧᱤᱧ ᱜᱩᱱᱟᱹᱱᱚᱜ ᱠᱟᱱᱟ ᱚᱱᱟ᱾ ᱛᱚ ᱚᱱᱟ ᱠᱷᱟᱹᱛᱤᱨ ᱛᱮᱜᱮ ᱯᱟᱥᱮᱡ ᱞᱟᱦᱟ ᱠᱷᱚᱡ ᱱᱩᱭᱟᱜ ᱴᱟᱨᱜᱮᱴ ᱢᱮᱱᱟᱜ ᱛᱟᱭᱟ ᱡᱮ ᱱᱩᱠᱤᱱ ᱢᱩᱨᱛᱤ ᱵᱟᱵᱚᱛ ᱨᱮ ᱱᱩᱠᱤᱱ ᱛᱤᱥ ᱠᱤᱱ ᱨᱚᱲ ᱵᱷᱩᱞᱟ, ᱟᱨ ᱡᱩᱫᱤ ᱠᱤᱱ ᱨᱚᱲ ᱵᱷᱩᱞᱟ, ᱛᱚᱵᱮ ᱠᱷᱟᱱ ᱤᱧ ᱱᱩᱠᱤᱱ ᱵᱤᱨᱩᱫᱷ ᱨᱮᱜᱮ ᱵᱷᱤᱰᱤᱭᱳ ᱫᱚᱧ ᱵᱮᱱᱟᱣᱟ᱾ ᱵᱤᱨᱩᱫᱷ ᱨᱮᱭᱟᱜ ᱨᱚᱲ ᱫᱚ ᱪᱮᱫ ᱵᱚᱱ ᱵᱩᱡᱷᱟᱹᱣ ᱫᱟᱲᱮᱭᱟᱜ ᱠᱟᱱᱟ? ᱮᱱᱛᱮ ᱱᱩᱭ ᱞᱟᱦᱟ ᱠᱷᱚᱱᱮ ᱧᱮᱞ ᱟᱹᱜᱩᱭᱮᱫ ᱠᱟᱱ ᱛᱟᱦᱮᱸ ᱠᱟᱱᱟ, ᱡᱟ ᱵᱩᱡᱷᱟᱹᱣ ᱠᱟᱱᱟ, ᱞᱟᱦᱟ ᱠᱷᱚᱱᱮ ᱧᱮᱞ ᱟᱹᱜᱩᱭᱮᱫ ᱠᱟᱱ ᱛᱟᱦᱮᱸ ᱠᱟᱱᱟ, ᱢᱮᱱᱠᱷᱟᱱ ᱵᱟᱭ ᱨᱚᱲᱮᱫ ᱠᱟᱱ ᱛᱟᱦᱮᱸ ᱠᱟᱱᱟ᱾ ᱡᱚᱠᱷᱚᱱ ᱩᱱᱤ ᱠᱚᱢᱮᱱᱴ ᱨᱮᱭ ᱨᱚᱲ ᱠᱮᱫᱟᱭ, ᱥᱮ ᱱᱚᱰᱮ ᱵᱚᱱ ᱵᱩᱡᱷᱟᱹᱣ ᱫᱟᱲᱮᱭᱟᱜ ᱠᱟᱱᱟ, ᱟᱵᱮᱱ ᱵᱤᱨᱩᱫᱷ ᱨᱮ ᱵᱷᱤᱰᱤᱭᱳᱧ ᱵᱮᱱᱟᱣᱟ᱾ ᱯᱟᱥᱮᱡ ᱞᱟᱦᱟ ᱠᱷᱚᱡ ᱜᱮ ᱚᱱᱮ ᱚᱱᱠᱟ ᱜᱮ, ᱯᱟᱥᱮᱡ ᱟᱹᱞᱤᱧᱟᱜ ᱵᱷᱤᱰᱤᱭᱳ ᱧᱮᱞ ᱛᱮᱜᱮ ᱯᱟᱥᱮᱡ ᱱᱩᱭ ᱫᱚ ᱵᱟᱹᱲᱤᱡ ᱮ ᱵᱩᱡᱷᱟᱹᱣ ᱟᱹᱜᱩ ᱟᱠᱟᱫ᱾ ᱟᱫᱚ ᱦᱚ, ᱟᱢ ᱵᱟᱹᱲᱤᱡ ᱮᱢ ᱵᱩᱡᱷᱟᱹᱣ ᱟᱨ ᱡᱟᱦᱟᱱᱟᱜ ᱜᱮᱢ ᱵᱩᱡᱷᱟᱹᱣ, ᱡᱩᱫᱤ ᱵᱟᱹᱲᱤᱡ ᱮᱢ ᱵᱩᱡᱷᱟᱹᱣ ᱠᱟᱱ ᱠᱷᱟᱡ ᱫᱚ ᱚᱱᱟ ᱫᱚᱧ ᱪᱤᱠᱟ ᱢᱮᱭᱟ ᱮᱱᱛᱮ? ᱦᱮᱸ? ᱟᱫᱚ ᱵᱤᱨᱩᱫᱷ ᱫᱚ ᱪᱮᱫᱟᱜ? ᱟᱢ ᱡᱟᱦᱟᱸ ᱵᱟᱭᱵᱮᱞ ᱠᱷᱚᱱᱮᱢ ᱯᱨᱚᱪᱟᱨᱮᱫ ᱠᱟᱱᱟ, ᱯᱨᱚᱪᱟᱨ ᱢᱮ, ᱠᱳᱭ ᱫᱤᱠᱠᱚᱛ ᱵᱟᱹᱱᱩᱜᱼᱟ᱾ ᱛᱚ ᱟᱢ ᱫᱚ ᱪᱮᱫ ᱢᱮᱱᱮᱫ ᱠᱟᱱᱟ ᱵᱚᱞᱮ? ᱱᱩᱠᱤᱱ ᱵᱤᱨᱩᱫᱷ ᱨᱮ ᱵᱷᱤᱰᱤᱭᱳᱧ ᱵᱮᱱᱟᱣᱟ, ᱛᱚ ᱟᱹᱞᱤᱧ ᱵᱤᱨᱩᱫᱷ ᱨᱮ ᱵᱷᱤᱰᱤᱭᱳᱢ ᱵᱮᱱᱟᱣᱟ, ᱛᱚ ᱤᱧ ᱫᱩᱧ ᱪᱟᱦᱟᱣ ᱛᱷᱤᱨ ᱠᱟᱜᱼᱟ ᱭᱟ, ᱤᱧ ᱫᱩᱧ ᱠᱚᱭᱚᱜ ᱛᱷᱤᱨ ᱠᱟᱜᱼᱟ? ᱟᱢ ᱵᱟᱭᱵᱮᱞ ᱠᱷᱚᱱᱮᱢ ᱯᱨᱚᱪᱟᱨᱟ, ᱱᱚᱣᱟᱴᱟᱜ ᱟᱨ ᱦᱟᱱᱟᱴᱟᱜ ᱮᱢ ᱡᱚᱲᱟᱣ ᱢᱤᱫᱟ, ᱟᱨ ᱱᱚᱛᱮ ᱱᱟᱣᱟ ᱱᱤᱭᱚᱢ ᱦᱚᱸᱢ ᱪᱟᱞᱟᱣ ᱧᱚᱜᱚᱜᱼᱟ, ᱱᱚᱛᱮ ᱢᱟᱨᱮ ᱱᱤᱭᱚᱢ ᱨᱮᱦᱚᱸ ᱢᱮᱱᱟᱢ ᱦᱟᱛᱟᱲ ᱜᱮᱭᱟ, ᱢᱟᱨᱮ ᱱᱤᱭᱚᱢ ᱨᱮᱦᱚᱸ ᱢᱮᱱᱟᱢ ᱦᱟᱛᱟᱲ ᱜᱮᱭᱟ, ᱱᱟᱣᱟ ᱱᱤᱭᱚᱢ ᱦᱚᱸᱢ ᱪᱟᱞᱟᱜ ᱠᱟᱱᱟ, ᱢᱟᱨᱮ ᱱᱤᱭᱚᱢ ᱦᱚᱸᱢ ᱪᱟᱞᱟᱜ ᱠᱟᱱᱟ, ᱵᱚᱞᱮ ᱡᱟᱦᱟᱸ ᱥᱮᱫ ᱜᱮᱢ ᱪᱟᱞᱟᱜ ᱠᱟᱱᱟ᱾ ᱟᱫᱚ ᱴᱷᱤᱠ ᱜᱮᱭᱟ, ᱚᱱᱛᱮ ᱫᱚ ᱵᱟᱵᱚᱱ ᱪᱟᱞᱟᱜᱼᱟ, ᱢᱮᱱᱠᱷᱟᱱ ᱟᱵᱚ ᱪᱮᱫ ᱦᱚᱸ ᱵᱟᱵᱚᱱ ᱵᱟᱲᱟᱭᱟ᱾ ᱵᱤᱥᱮᱥ ᱠᱟᱭᱛᱮ ᱱᱩᱭ ᱚᱠᱟᱴᱟᱜ ᱯᱨᱚᱪᱟᱨᱟ, ᱚᱱᱟ ᱞᱟᱹᱜᱤᱫ ᱛᱮ ᱟᱵᱚ ᱫᱚ ᱵᱟᱭᱵᱮᱞ ᱠᱷᱚᱱ ᱫᱚ ᱵᱟᱝ, ᱢᱮᱱᱠᱷᱟᱱ ᱟᱭᱟᱜ ᱠᱟᱛᱷᱟ ᱞᱮᱠᱟ ᱛᱮᱜᱮ ᱵᱚᱱ ᱨᱤᱯᱞᱟᱭ ᱟᱭ ᱠᱟᱱᱟ᱾ ᱟᱫᱚ ᱢᱟᱥᱮ ᱢᱤᱥᱮᱥ ᱠᱚ, ᱱᱚᱣᱟ ᱪᱮᱱᱮᱞ ᱨᱮ ᱮᱴᱟᱜ ᱦᱚᱲ ᱟᱯᱮ ᱠᱚ ᱛᱟᱞᱟᱨᱮ ᱯᱨᱚᱵᱞᱮᱢ ᱫᱚ ᱵᱟᱝ ᱦᱩᱭᱩᱜ ᱠᱟᱱᱟ ᱟᱨ ᱪᱮᱫ, ᱥᱮ ᱤᱧ ᱫᱩᱧ ᱜᱩᱱᱟᱹᱱᱚᱜ ᱠᱟᱱᱟ ᱡᱮ ᱵᱚᱞᱮ ᱛᱮᱦᱮᱧ ᱡᱟᱦᱟᱸ ᱛᱤᱱᱟᱹᱜ ᱨᱤᱯᱞᱟᱭ ᱮᱢᱚᱜᱚᱜ ᱠᱟᱱᱟ ᱦᱟᱸᱜ, ᱢᱤᱫ ᱪᱮᱱᱮᱞ ᱨᱮᱱ ᱚᱱᱟᱨ ᱵᱤᱠᱟᱥ ᱥᱚᱨᱮᱱ, ᱩᱱᱤ ᱜᱮ ᱨᱤᱯᱞᱟᱭ ᱫᱚᱵᱚᱱ ᱮᱢᱟᱭ ᱠᱟᱱᱟ᱾ ᱢᱮᱱᱠᱷᱟᱱ ᱮᱴᱟᱜ ᱢᱟᱹᱥᱤ ᱨᱮᱱ ᱵᱤᱥᱮᱥ ᱠᱚ ᱡᱩᱫᱤ ᱱᱚᱣᱟ ᱵᱷᱤᱰᱤᱭᱳ ᱨᱮ ᱡᱩᱫᱤ ᱡᱚᱲᱟᱣ ᱢᱮᱱᱟᱜ ᱯᱮ ᱠᱷᱟᱱ, ᱛᱚᱵᱮ ᱠᱷᱟᱱ ᱱᱚᱸᱰᱮ ᱠᱷᱚᱡ ᱜᱮᱯᱮ ᱨᱩᱣᱟᱹᱲ ᱫᱟᱲᱮᱭᱟᱜᱼᱟ᱾ ᱢᱮᱱᱠᱷᱟᱱ ᱤᱧ ᱫᱚ ᱩᱱᱤ ᱡᱟᱦᱟᱸ ᱨᱤᱯᱞᱟᱭ ᱮᱢᱟᱣᱟᱭ ᱠᱟᱱᱟ, ᱛᱚ ᱩᱱᱤ ᱩᱯᱚᱨ ᱨᱮ ᱠᱟᱱ ᱜᱮᱭᱟ, ᱩᱱᱤ ᱜᱤᱧ ᱨᱤᱯᱞᱟᱭ ᱟᱭ ᱠᱟᱱᱟ, ᱮᱴᱟᱜ ᱠᱚᱫᱚ ᱵᱟᱝ᱾ ᱢᱮᱱᱠᱷᱟᱱ ᱮᱴᱟᱜ ᱠᱚᱫᱚ ᱟᱞᱚᱯᱮ ᱦᱟᱹᱥᱩᱜᱼᱟ, ᱫᱟᱭᱟ ᱠᱟᱛᱮ᱾ ᱡᱩᱫᱤ ᱱᱚᱣᱟ ᱨᱮ ᱡᱩᱫᱤ ᱵᱟᱹᱲᱤᱡ ᱯᱮ ᱟᱹᱭᱠᱟᱹᱣ ᱠᱟᱱ ᱠᱷᱟᱡ ᱫᱚ ᱱᱚᱸᱰᱮ ᱠᱷᱚᱡ ᱜᱮᱯᱮ ᱨᱩᱣᱟᱹᱲᱚᱜ ᱛᱟᱵᱚᱱᱟ᱾ ᱛᱚ ᱴᱷᱤᱠ ᱜᱮᱭᱟ, ᱢᱟᱹᱥᱤ ᱢᱤᱥᱮᱥ ᱠᱚ, ᱱᱚᱣᱟ ᱵᱷᱤᱰᱤᱭᱳ ᱚᱠᱚᱭ ᱠᱚᱯᱮ ᱠᱩᱥᱤᱭᱟᱜ ᱠᱟᱱ ᱠᱷᱟᱡ ᱫᱚ ᱫᱟᱭᱟ ᱠᱟᱛᱮ ᱮᱦᱚᱵ ᱠᱷᱚᱡ ᱢᱩᱪᱟᱹᱫ ᱦᱟᱹᱵᱤᱡ ᱧᱮᱞ ᱛᱟᱵᱚᱱ ᱯᱮ, ᱡᱮ ᱛᱮᱦᱮᱧ ᱫᱚ ᱱᱩᱭᱟᱜ ᱵᱟᱵᱚᱛ ᱨᱮ ᱟᱵᱚ ᱵᱚᱱ ᱜᱟᱯᱟᱞᱢᱟᱨᱟᱣᱟ᱾ ᱛᱚ ᱴᱷᱤᱠ ᱜᱮᱭᱟ, ᱢᱟᱹᱥᱤ ᱢᱤᱥᱮᱥ ᱠᱚ, ᱱᱩᱭᱟᱜ ᱨᱤᱯᱞᱟᱭ ᱟᱵᱚ ᱵᱚᱱ ᱮᱢᱟᱣᱟᱭ ᱠᱟᱱᱟ᱾ ᱛᱚ ᱮᱦᱚᱵ ᱠᱷᱚᱱ ᱢᱩᱪᱟᱹᱫ ᱦᱟᱹᱵᱤᱡ ᱟᱯᱮ ᱠᱚᱱᱴᱤᱱᱤᱭᱩ ᱵᱟᱱᱟᱣ ᱛᱟᱦᱮᱱ ᱯᱮ, ᱛᱚᱵᱮ ᱠᱷᱟᱱ ᱟᱯᱮ ᱥᱟᱹᱨᱤ ᱜᱮᱯᱮ ᱵᱩᱡᱷᱟᱹᱣ ᱧᱟᱢ ᱫᱟᱲᱮᱭᱟᱜᱼᱟ᱾ ᱟᱫᱚ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜᱼᱟ᱾ ᱪᱮᱫ ᱦᱩᱭᱩᱜᱼᱟ, ᱪᱮᱫ ᱵᱟᱝ, ᱥᱟᱹᱦᱤ ᱠᱟᱱᱟ ᱥᱮ ᱜᱟᱞᱟᱛ ᱠᱟᱱᱟ, ᱯᱟᱞᱮ ᱚᱱᱟ ᱵᱤᱥᱚᱭ ᱨᱮ ᱱᱩᱭ ᱫᱚ ᱯᱟᱞᱮ ᱜᱟᱞᱢᱟᱨᱟᱣ ᱞᱮᱠ ᱛᱟᱦᱮᱸ ᱠᱟᱱ ᱛᱟᱭᱟ ᱟᱨ ᱥᱚᱞᱦᱚ ᱞᱮᱠ ᱛᱟᱦᱮᱸ ᱠᱟᱱ ᱛᱟᱭᱟ᱾ ᱚᱱᱟ ᱛᱮᱜᱮ ᱪᱚᱝ, ᱟᱢᱟᱜ ᱫᱚ ᱟᱢᱟᱜ ᱠᱟᱱᱟ ᱵᱷᱟᱭ, ᱟᱞᱮᱭᱟᱜ ᱫᱚ ᱟᱞᱮᱭᱟᱜ ᱠᱟᱱᱟ᱾ ᱛᱚ ᱟᱞᱮᱭᱟᱜ ᱵᱟᱵᱚᱛ ᱨᱮ ᱢᱤᱫ ᱟᱢᱮᱢ ᱢᱮᱛᱟᱣᱟᱭᱟ ᱡᱮ ᱵᱚᱞᱮ ᱢᱩᱨᱛᱤ ᱥᱮᱵᱟ ᱦᱚᱲ ᱫᱚ ᱢᱩᱨᱛᱤ ᱞᱮᱠᱟ ᱠᱚ᱾ ᱟᱫᱚ ᱟᱢ ᱱᱚᱣᱟ ᱪᱤᱠᱟᱛᱮᱢ ᱨᱚᱲ ᱫᱟᱲᱮᱭᱟᱜ ᱠᱟᱱᱟ ᱥᱮ ᱪᱤᱠᱟᱛᱮᱢ ᱵᱟᱰᱟᱭ ᱫᱟᱲᱮᱭᱟᱜ ᱠᱟᱱᱟ ᱩᱱᱠᱩ ᱫᱚᱠᱚ ᱢᱩᱨᱛᱤ ᱞᱮᱠᱟ? ᱪᱮᱫ ᱵᱚᱞᱮ ᱟᱢ ᱫᱚ ᱥᱮᱫᱟᱭ ᱨᱮᱱ ᱥᱮ ᱡᱟᱦᱟᱸ ᱛᱤᱱᱟᱹᱜ ᱦᱚᱲ ᱠᱚ ᱜᱚᱡ ᱟᱠᱟᱱ ᱩᱱᱠᱩ ᱫᱚᱠᱚ ᱢᱩᱨᱛᱤ ᱞᱮᱠᱟᱣ ᱠᱟᱱᱟ ᱥᱮ ᱠᱚ ᱪᱮᱫ ᱞᱮᱠᱟᱣ ᱠᱟᱱᱟ? ᱟᱪᱪᱷᱟ, ᱱᱚᱰᱮ ᱤᱧ ᱱᱚᱣᱟ ᱠᱚ ᱠᱟᱛᱷᱟ ᱪᱮᱫᱟᱜ ᱤᱧ ᱨᱚᱲᱮᱫ ᱠᱟᱱᱟ, ᱩᱱᱤ ᱟᱡ ᱮ ᱨᱚᱲ ᱠᱮᱫ ᱞᱮᱠᱟᱛᱮ ᱤᱧ ᱫᱚᱧ ᱵᱮᱱᱟᱣ ᱠᱮᱫᱟ ᱵᱷᱤᱰᱤᱭᱳ᱾ ᱛᱚ ᱟᱢ ᱫᱚ ᱪᱮᱫ ᱮᱢ ᱪᱤᱠᱟ ᱠᱮᱫᱟ? ᱟᱢ ᱫᱚ ᱱᱚᱣᱟ ᱠᱚ ᱵᱟᱵᱚᱛ ᱨᱮ ᱢᱤᱫᱴᱮᱢ ᱠᱚᱢᱮᱱᱴ ᱠᱮᱫᱟ ᱟᱨ ᱪᱮᱫ, ᱛᱚ ᱱᱚᱰᱮ ᱟᱹᱞᱤᱧ ᱩᱯᱚᱨ ᱨᱮ ᱵᱷᱤᱰᱤᱭᱳ ᱵᱮᱱᱟᱣᱟ ᱥᱮᱢ ᱵᱤᱨᱩᱫᱷᱟᱢ, ᱟᱹᱞᱤᱧ ᱵᱤᱨᱩᱫᱷ ᱨᱮ ᱵᱷᱤᱰᱤᱭᱳ ᱵᱮᱱᱟᱣᱟ᱾ ᱛᱚ ᱚᱱᱟ ᱵᱟᱵᱚᱛ ᱨᱮ ᱵᱮᱥᱩᱞᱩᱠ ᱟᱹᱜᱩᱭ ᱫᱚ ᱚᱠᱚᱭ ᱠᱟᱱᱟᱭ? ᱟᱪᱪᱷᱟ ᱴᱷᱤᱠ ᱜᱮᱭᱟ, ᱟᱢ ᱱᱚᱰᱮᱢ ᱡᱚᱲᱟᱜ ᱠᱟᱱ, ᱱᱚᱰᱮᱢ ᱥᱚᱜᱮᱜ ᱠᱟᱱ, ᱤᱧ ᱢᱟ ᱟᱪᱪᱷᱟ ᱵᱮᱥᱩᱞᱩᱠ ᱨᱮᱜᱮ ᱢᱤᱱᱟᱹᱧᱟ, ᱤᱧ ᱢᱟ ᱞᱟᱦᱟ ᱨᱮᱜᱮᱧ ᱞᱟᱹᱭ ᱠᱟᱜ ᱠᱟᱱᱟ, ᱛᱚᱵᱮ ᱠᱷᱟᱱ ᱟᱢ ᱱᱚᱰᱮᱢ ᱡᱚᱲᱟᱜ ᱠᱟᱱ, ᱛᱚᱵᱮ ᱠᱷᱟᱱ ᱟᱢ ᱫᱚ ᱵᱮᱥᱩᱞᱩᱠ ᱨᱮᱢ ᱦᱤᱡᱩᱜ ᱠᱟᱱᱟ ᱵᱟᱝ? ᱥᱮ ᱩᱱᱤ ᱚᱠᱚᱭ ᱫᱚ ᱠᱟᱱᱟᱭ ᱦᱟᱸᱜ, ᱥᱩᱱᱤᱛᱟ ᱦᱮᱢᱵᱨᱚᱢ ᱢᱟᱹᱥᱤ, ᱛᱚ ᱩᱱᱤ ᱫᱚ ᱵᱮᱥᱩᱞᱩᱠ ᱤᱭᱟᱹ ᱛᱮᱜᱮ ᱛᱚᱵᱮ ᱱᱚᱣᱟ ᱠᱚ ᱠᱟᱛᱷᱟ ᱫᱚᱭ ᱨᱚᱲ ᱠᱟᱫᱟ ᱵᱟᱝ? ᱵᱮᱥᱩᱞᱩᱠ ᱱᱚᱰᱮ ᱵᱩᱡᱷᱟᱹᱣ ᱞᱮᱢ ᱚᱠᱚᱭᱴᱟᱜ ᱠᱟᱱᱟ ᱵᱮᱥᱩᱞᱩᱠ ᱟᱹᱜᱩᱭᱤᱡ ᱫᱚ᱾ ᱛᱚ ᱱᱚᱰᱮ ᱟᱢ ᱫᱚ ᱜᱩᱱᱟᱹᱱᱚᱜ ᱠᱟᱱᱟ ᱤᱧ ᱫᱚ ᱥᱩᱞᱩᱠ ᱤᱧ ᱟᱹᱜᱩᱭᱮᱫ ᱠᱟᱱᱟ᱾ ᱛᱚ ᱱᱚᱰᱮ ᱟᱢ ᱢᱩᱪᱟᱹᱫ ᱨᱮᱢ ᱨᱚᱲᱮᱫ ᱠᱟᱱᱟ ᱦᱟᱸᱜ ᱦᱟᱺᱰᱤ ᱯᱟᱹᱨᱣᱟᱹ ᱧᱩ ᱠᱟᱛᱮ ᱠᱚ ᱦᱤᱡᱩᱜ ᱠᱟᱱᱟ᱾ ᱛᱚ ᱱᱚᱣᱟ ᱫᱚ ᱥᱩᱞᱩᱠ ᱨᱮᱭᱟᱜ ᱠᱟᱱ ᱜᱮᱭᱟ᱾ ᱟᱢ ᱡᱟᱦᱟᱸᱢ ᱨᱚᱲᱮᱫ ᱠᱟᱱ ᱢᱩᱪᱟᱹᱫ ᱨᱮ ᱟᱞᱮᱭᱟᱜ ᱵᱟᱵᱚᱫ ᱨᱮ ᱟᱢᱮᱢ ᱵᱟᱰᱟᱭ ᱫᱟᱲᱮᱭᱟᱜ ᱠᱟᱱᱟ ᱡᱮ ᱵᱚᱞᱮ ᱥᱩᱞᱩᱠ ᱤᱧ ᱟᱹᱜᱩᱭᱮᱫ ᱠᱟᱱᱟ, ᱚᱱᱟ ᱢᱮᱱᱛᱮ ᱟᱢᱮᱢ ᱯᱨᱩᱯᱷ ᱫᱟᱲᱮᱭᱟᱜ ᱠᱟᱱᱟ᱾ ᱟᱨ ᱱᱚᱛᱮ ᱫᱚ ᱮᱴᱟᱜ ᱦᱚᱲᱟᱜ ᱮᱢ ᱞᱟᱹᱞᱟᱹᱭ ᱠᱟᱱᱟ ᱵᱚᱞᱮ ᱚᱠᱚᱭ ᱡᱟᱱᱟᱢ ᱫᱟ᱾ ᱟᱨᱮ ᱟᱢ ᱜᱮ ᱢᱟ ᱱᱚᱰᱮᱢ ᱡᱟᱱᱟᱢ ᱟᱠᱟᱱ, ᱞᱟᱦᱟ ᱨᱮᱜᱮᱢ ᱠᱚᱢᱮᱱᱴ ᱠᱟᱫᱟ ᱟᱵᱮᱱ ᱵᱤᱨᱩᱫᱽ ᱨᱮ ᱵᱷᱤᱰᱤᱭᱳ ᱵᱮᱱᱟᱜᱼᱟ, ᱵᱤᱨᱩᱫᱽ ᱨᱮ ᱵᱷᱟᱭ ᱵᱷᱤᱰᱤᱭᱳ ᱵᱮᱱᱟᱜᱼᱟ, ᱵᱤᱨᱩᱫᱽ ᱨᱮ ᱵᱷᱤᱰᱤᱭᱳ ᱵᱮᱱᱟᱜᱼᱟ, ᱚᱱᱟ ᱵᱟᱵᱚᱫ ᱨᱮ ᱟᱢ ᱥᱩᱞᱩᱠᱮᱢ ᱡᱟᱹᱦᱤᱨ ᱠᱟᱫᱟ ᱚᱸᱰᱮ᱾ ᱟᱨ ᱱᱚᱰᱮ ᱢᱮᱱᱮᱫ ᱠᱟᱱᱟ ᱵᱚᱞᱮ ᱩᱱᱠᱩ ᱠᱷᱚᱱ ᱥᱟᱦᱟᱲᱚᱜ ᱯᱮ᱾ ᱟᱪᱪᱷᱟ ᱴᱷᱤᱠ ᱜᱮᱭᱟ, ᱚᱱᱟ ᱪᱮᱫ ᱮ ᱨᱚᱲ ᱠᱟᱫᱟ? ᱥᱟᱹᱦᱤ ᱞᱮᱠᱟᱛᱮ ᱟᱢ ᱵᱟᱢ ᱪᱟᱞᱟᱜ ᱠᱟᱱᱟ, ᱡᱤᱥᱩ ᱢᱟᱹᱥᱤᱭᱟᱜ ᱠᱟᱛᱷᱟ ᱞᱮᱠᱟᱛᱮ, ᱵᱟᱭᱵᱮᱞ ᱞᱮᱠᱟᱛᱮ ᱵᱟᱢ ᱪᱟᱞᱟᱜ ᱠᱟᱱᱟ, ᱛᱚᱵᱮ ᱫᱚ ᱵᱟᱭᱵᱮᱞ ᱨᱮᱱᱟᱜ ᱣᱟᱪᱚᱱ ᱜᱮ ᱢᱮᱱᱮᱫ ᱠᱟᱱᱟ ᱚᱱᱠᱟᱱ ᱠᱚ ᱦᱚᱲ ᱥᱚᱸᱜᱮ ᱫᱚ ᱟᱞᱟᱜᱽ ᱨᱮ ᱛᱟᱦᱮᱱ ᱯᱮ᱾ ᱧᱮᱞ ᱢᱮ, ᱢᱩᱨᱛᱤ ᱵᱟᱵᱚᱫ ᱨᱮᱭᱟᱜ ᱠᱟᱱᱟ, ᱟᱢ ᱱᱚᱰᱮ ᱟᱨ ᱪᱮᱫ ᱮᱢ ᱞᱟᱹᱞᱟᱹᱭ ᱠᱟᱱᱟ ᱵᱚᱞᱮ ᱩᱱᱠᱩ ᱠᱚ ᱥᱟᱦᱟᱲ ᱨᱮ ᱛᱟᱦᱮᱱ ᱯᱮ, ᱥᱟᱦᱟᱲ ᱨᱮ ᱛᱟᱦᱮᱱ ᱯᱮ᱾ ᱟᱫᱚ ᱥᱟᱦᱟᱲ ᱨᱮ ᱛᱟᱦᱮᱱ ᱯᱮ ᱭᱟ, ᱪᱮᱫ ᱤᱧ ᱢᱮᱛᱟ ᱯᱮ ᱠᱟᱱᱟ ᱪᱮᱫ ᱵᱚᱞᱮ ᱱᱚᱰᱮ ᱟᱞᱮ ᱥᱟᱶ ᱛᱮᱜᱮ ᱛᱟᱦᱮᱱ ᱯᱮ? ᱟᱞᱮ ᱠᱷᱚᱡ ᱯᱮ ᱥᱟᱦᱟᱲ ᱠᱟᱱ ᱠᱷᱟᱡ ᱥᱮ ᱟᱞᱮ ᱠᱷᱚᱡ ᱯᱮ ᱵᱷᱮᱜᱟᱨ ᱠᱟᱱ ᱠᱷᱟᱡ ᱛᱚᱵᱮ ᱵᱷᱮᱜᱟᱨ ᱜᱮ ᱛᱟᱦᱮᱱ ᱢᱮ ᱭᱟ᱾ ᱱᱚᱰᱮ ᱫᱚ ᱪᱮᱫ ᱞᱟᱹᱭ ᱦᱚᱪᱚ ᱡᱟᱹᱨᱩᱲᱟ? ᱟᱪᱪᱷᱟ ᱴᱷᱤᱠ ᱜᱮᱭᱟ, ᱩᱱᱠᱩ ᱠᱷᱚᱡ ᱥᱟᱦᱟᱲ ᱨᱮᱯᱮ ᱛᱟᱦᱮᱱᱟ ᱥᱮ ᱟᱞᱮ ᱠᱷᱚᱡ ᱥᱟᱦᱟᱲ ᱨᱮᱯᱮ ᱛᱟᱦᱮᱱᱟ? ᱟᱪᱪᱷᱟ ᱴᱷᱤᱠ ᱜᱮᱭᱟ, ᱢᱤᱫᱴᱮᱡ ᱚᱠᱚᱭ ᱫᱚ ᱠᱟᱱᱟᱭ ᱦᱟᱸᱜ ᱯᱟᱥᱴᱚᱨ, ᱩᱱᱤ ᱠᱚ ᱫᱚᱢᱦᱟᱹᱛ ᱠᱟᱫᱮ᱾ ᱱᱤᱛᱚᱜ ᱧᱮᱞ ᱢᱮ, ᱯᱟᱥᱴᱚᱨ ᱮ ᱨᱚᱲ ᱦᱚᱪᱚ ᱠᱟᱱᱟ, ᱩᱱᱤ ᱫᱚ ᱵᱚᱞᱮ ᱢᱟᱨᱟᱝ ᱵᱩᱨᱩ ᱥᱚᱭᱛᱟᱱ ᱢᱮᱱᱛᱮ ᱢᱮᱱ ᱠᱟᱣᱫᱮᱭᱟ᱾ ᱛᱚ ᱚᱱᱟ ᱦᱮᱸ ᱠᱟᱱᱟ ᱥᱮ ᱵᱟᱝ ᱠᱟᱱᱟ, ᱚᱱᱟ ᱨᱮᱭᱟᱜ ᱟᱢ ᱢᱤᱫᱴᱮᱡ ᱨᱤᱭᱮᱠᱥᱚᱱ ᱵᱟᱢ ᱮᱢ ᱠᱟᱫᱟ, ᱚᱱᱟ ᱨᱮ ᱢᱤᱫᱴᱮᱡ ᱨᱤᱯᱞᱟᱭ ᱦᱚᱸ ᱵᱟᱢ ᱟᱹᱜᱩ ᱠᱟᱫᱟ᱾ ᱮᱱᱛᱮ ᱱᱩᱭ ᱫᱚ ᱯᱟᱥᱴᱚᱨ ᱫᱚᱭ ᱵᱟᱝ ᱠᱟᱱᱟ᱾ ᱚᱠᱚᱭ ᱫᱚ ᱠᱟᱱᱟᱭ ᱦᱟᱸᱜ ᱢᱟᱨᱟᱱᱰᱤ ᱵᱟᱭᱟᱨ, ᱩᱱᱤ ᱪᱮᱫ ᱨᱚᱲ ᱦᱚᱪᱚᱭᱮ ᱠᱟᱱᱟ? ᱟᱫᱚ ᱚᱱᱟ ᱵᱟᱵᱚᱫ ᱨᱮ ᱟᱢ ᱵᱷᱤᱰᱤᱭᱳ ᱨᱤᱯᱞᱟᱭ ᱮᱢᱟ ᱠᱚ ᱠᱟᱱ ᱜᱮᱭᱟ, ᱮᱴᱟᱜ ᱠᱚ ᱩᱱᱠᱩ ᱵᱟᱵᱚᱫ ᱨᱮ ᱨᱤᱯᱞᱟᱭ ᱮᱢ ᱟᱹᱜᱩᱭᱮᱫ ᱠᱟᱱ ᱜᱮᱭᱟ᱾ ᱱᱤᱛᱚᱜ ᱧᱮᱞ ᱢᱮ, ᱯᱟᱥᱴᱚᱨ ᱠᱚ ᱫᱩᱢᱦᱟᱹ ᱫᱤ ᱠᱟᱱᱟ, ᱢᱟᱨᱟᱝ ᱵᱩᱨᱩ ᱥᱚᱭᱛᱟᱱᱮ ᱨᱚᱲ ᱦᱚᱪᱚ ᱟᱠᱟᱫ ᱛᱮ᱾ ᱛᱚ ᱱᱚᱜᱼᱚᱭ ᱱᱚᱣᱟ ᱠᱚᱨᱮ ᱤᱱᱠᱟᱢ, ᱟᱨ ᱱᱚᱣᱟ ᱤᱱᱠᱟᱢ ᱠᱷᱟᱹᱛᱤᱨ ᱜᱮ ᱵᱟᱹᱵᱩ ᱴᱩᱰᱩ ᱠᱚ ᱢᱮᱛᱟᱭ ᱠᱟᱱᱟ ᱤᱥᱟᱹᱭ ᱠᱟᱛᱮ ᱯᱟᱥᱴᱚᱨ ᱵᱮᱱᱟᱜ ᱢᱮ, ᱡᱮ ᱦᱚᱲᱟᱜ ᱵᱷᱤᱲ ᱮᱢ ᱧᱮᱞᱟ ᱢᱮᱱᱛᱮ᱾ ᱢᱟᱨᱟᱝ ᱵᱩᱨᱩ ᱫᱚ ᱵᱟᱭᱵᱮᱞ ᱟᱫᱷᱟᱨ ᱛᱮᱫᱚ ᱚᱱᱟ ᱫᱚ ᱟᱸᱫᱷᱟ ᱯᱟᱹᱛᱭᱟᱹᱣ ᱞᱮᱠᱟᱱᱟᱜ ᱠᱟᱱᱟ᱾ ᱟᱵᱮᱱ ᱱᱚᱣᱟ ᱪᱮᱫ ᱞᱤᱧ ᱢᱮᱛᱟᱜᱼᱟ, ᱟᱵᱮᱱ ᱢᱟᱨᱟᱝ ᱵᱩᱨᱩ ᱥᱟᱭᱛᱟᱱ ᱨᱮᱭᱟᱜ ᱥᱚᱵᱫ ᱵᱮᱱ ᱩᱯᱭᱳᱜ ᱮᱫᱟ᱾ ᱢᱟᱨᱟᱝ ᱵᱩᱨᱩ ᱵᱟᱨᱮᱛᱮ ᱟᱵᱮᱱ ᱫᱚ ᱡᱚᱱᱚᱢ ᱫᱟᱛᱟ ᱫᱚ ᱵᱟᱝ ᱠᱟᱱᱟ ᱵᱮᱱ, ᱤᱥᱟᱹᱭ ᱦᱚᱲ ᱫᱚ ᱟᱵᱮᱱ ᱫᱚ᱾ ᱴᱷᱤᱠ ᱜᱮᱭᱟ, ᱟᱵᱮᱱ ᱡᱟᱱᱟᱢ ᱫᱟᱛᱟ ᱟᱜᱟᱨ ᱤᱥᱟᱹᱭ ᱦᱚᱲ ᱠᱟᱱᱟ ᱵᱮᱱ, ᱛᱚ ᱟᱵᱮᱱ ST ᱪᱤᱠᱟ ᱵᱮᱱ ᱚᱞᱚᱜ ᱠᱟᱱᱟ? ᱟᱵᱮᱱ ᱤᱥᱟᱹᱭ ᱚᱞᱚᱜ ᱵᱮᱱ᱾ ᱤᱧ ᱢᱟ ᱟᱪᱪᱷᱟ ᱱᱚᱣᱟ ᱢᱟ ᱵᱟᱹᱧ ᱵᱤᱨᱩᱫᱷᱮᱫ ᱠᱟᱱᱟ, ᱢᱮᱱᱠᱷᱟᱱ ᱤᱧ ᱫᱚ ᱚᱠᱚᱭ ᱢᱟᱨᱟᱝ ᱵᱩᱨᱩ ᱥᱚᱭᱛᱟᱱ ᱠᱚ ᱢᱮᱱ ᱠᱟᱫᱟ, ᱩᱱᱠᱩ ᱞᱟᱹᱜᱤᱫ ᱫᱚ ᱵᱟᱹᱲᱤᱡ ᱜᱮᱭᱟ᱾ ᱚᱱᱟ ᱢᱟ ᱪᱮᱫ ᱤᱧ ᱢᱟ ᱞᱟᱦᱟ ᱨᱮᱜᱮᱧ ᱞᱟᱹᱭ ᱠᱟᱜ ᱠᱟᱱ ᱜᱮᱭᱟ᱾ ᱢᱮᱱᱠᱷᱟᱱ ᱱᱤᱛᱚᱜ ᱯᱟᱥᱴᱚᱨ ᱠᱚ ᱫᱩᱢᱦᱟᱹᱫᱤ ᱠᱟᱱ, ᱯᱟᱥᱴᱚᱨ ᱠᱟᱱᱟᱭ ᱵᱚᱞᱮ ᱱᱩᱭ ᱚᱠᱚᱭ ᱫᱚ ᱠᱟᱱᱟ ᱦᱟᱸᱜ ᱢᱟᱨᱟᱱᱰᱤ ᱵᱟᱭᱟᱨ ᱮ ᱨᱚᱲᱮᱫ ᱠᱟᱱ, ᱛᱚ ᱫᱮᱞᱟ ᱚᱱᱟ ᱵᱷᱤᱰᱤᱭᱳᱧ ᱫᱮᱠᱷᱟᱣ ᱟᱢ ᱠᱟᱱᱟ᱾ ᱟᱜᱟᱨ ᱢᱟᱱ ᱞᱚ 500 ᱦᱚᱲ ᱠᱚ ᱡᱟᱢᱟᱭᱮᱱᱟ, ᱱᱩᱠᱩ ᱠᱷᱮᱯᱟ ᱡᱚᱫᱟ ᱯᱟᱥᱴᱚᱨ, ᱯᱟᱹᱦᱤᱞ ᱵᱚᱱ ᱦᱤᱥᱟᱹᱵ ᱠᱤᱛᱟᱹᱵ ᱞᱟᱹᱜᱤᱫ ᱱᱩᱠᱩ ᱯᱟᱥᱴᱚᱨ, ᱚᱱᱟ ᱛᱮᱜᱮ ᱛᱚ ᱵᱟᱹᱵᱩ ᱴᱩᱰᱩ ᱫᱚᱠᱚ ᱢᱮᱛᱟᱭ ᱠᱟᱱᱟ ᱡᱮ ᱵᱚᱞᱮ ᱯᱟᱥᱴᱚᱨ ᱵᱮᱱᱟᱜ, ᱤᱥᱟᱹᱭ ᱠᱟᱛᱮ ᱯᱟᱥᱴᱚᱨ ᱮᱢ ᱵᱮᱱᱟᱣ ᱞᱮᱱᱠᱷᱟᱱ ᱵᱟᱝ ᱡᱮ ᱦᱚᱲ ᱠᱚ ᱵᱷᱤᱲ᱾ ᱛᱚ ᱱᱚᱰᱮ ᱪᱮᱫ ᱢᱮᱱᱮᱫ ᱠᱟᱱᱟ? ᱛᱚ ᱱᱚᱰᱮ ᱠᱮᱞᱠᱩᱞᱮᱥᱚᱱ ᱮᱫ ᱠᱟᱱᱟ, ᱛᱟᱨ ᱢᱟᱱᱮ ᱵᱩᱡᱷᱟᱹᱣ ᱠᱟᱱᱟ 5 ᱴᱟᱠᱟ ᱠᱟᱛᱮ ᱜᱮ ᱱᱩᱱᱟᱹᱜ ᱯᱚᱭᱥᱟ ᱦᱩᱭᱩᱜ ᱠᱟᱱᱟ, 10 ᱴᱟᱠᱟ ᱠᱟᱛᱮ ᱱᱩᱱᱟᱹᱜ ᱯᱚᱭᱥᱟ ᱦᱩᱭᱩᱜ ᱠᱟᱱᱟ, ᱩᱱᱤ ᱠᱮᱞᱠᱩᱞᱮᱥᱚᱱ ᱮᱫ ᱠᱟᱱᱟ᱾ ᱟᱨ ᱪᱮᱫ ᱛᱚᱵᱮ ᱩᱱᱤ ᱯᱟᱥᱴᱚᱨ ᱫᱚ ᱛᱚᱵᱮ ᱚᱱᱟ ᱵᱤᱡᱽᱱᱮᱥ ᱞᱟᱹᱜᱤᱫ ᱪᱤᱠᱟᱹᱭᱮᱫ ᱠᱟᱱᱟᱭ? ᱚᱱᱟ ᱫᱚ ᱚᱠᱚᱨ ᱟᱯᱮ ᱫᱚᱯᱮ ᱩᱰᱩᱠᱮᱫ ᱠᱟᱱᱟ ᱭᱟ? ᱚᱠᱚᱨ ᱯᱮ ᱨᱚᱲ ᱨᱩᱣᱟᱹᱲᱮᱫ ᱠᱟᱱᱟ ᱭᱟ? ᱠᱷᱟᱹᱞᱤ ᱟᱯᱮ ᱫᱚ ᱠᱷᱟᱹᱞᱤ ᱠᱷᱟᱹᱞᱟᱹᱭ ᱵᱷᱤᱛᱨᱤ ᱨᱮ ᱦᱟᱹᱠᱩ ᱜᱮ ᱦᱟᱸᱜ ᱵᱟᱪᱷᱟᱣ ᱠᱚ ᱞᱟᱹᱜᱤᱫ ᱫᱚᱯᱮ ᱠᱩᱨᱩᱢᱩᱴᱩᱭᱮᱫ ᱠᱟᱱᱟ᱾ ᱟᱯᱮ ᱡᱟᱦᱟᱸ ᱛᱤᱱᱟᱹᱜ ᱚᱱᱟ ᱠᱷᱟᱹᱞᱟᱹᱭ ᱦᱟᱹᱠᱩ ᱨᱮᱱ ᱦᱟᱹᱠᱩ ᱵᱟᱠᱚ ᱛᱟᱦᱮᱱᱟ ᱵᱟᱝ, ᱚᱠᱚᱭ ᱫᱚ ᱚᱠᱟ ᱞᱮᱠᱟᱱᱟᱜ ᱦᱟᱸᱜ ᱦᱩᱭ ᱫᱟᱲᱮᱭᱟᱜᱼᱟ, ᱞᱟᱢᱡᱟᱜ ᱧᱚᱜ ᱜᱮ, ᱪᱤᱠᱟ ᱧᱚᱜ ᱜᱮᱭᱟ, ᱠᱷᱟᱹᱞᱤ ᱚᱱᱠᱟᱱ ᱠᱚᱜᱮ ᱯᱮ ᱵᱟᱪᱷᱟᱣ ᱠᱚᱣᱟ ᱭᱟ᱾ ᱛᱚ ᱱᱚᱝᱠᱟ ᱠᱚ ᱨᱚᱲᱮᱫ ᱠᱟᱱ ᱩᱱᱠᱩ ᱦᱚᱲ ᱫᱚ ᱪᱮᱫ ᱵᱟᱯᱮ ᱨᱤᱯᱞᱟᱭ ᱠᱚᱣᱟ? ᱟᱨ ᱱᱚᱰᱮᱢ ᱧᱮᱞ ᱧᱟᱢ ᱜᱚᱫ ᱠᱮᱫᱟ ᱵᱚᱞᱮ, ᱦᱮᱸ, ᱡᱤᱥᱩᱭ ᱢᱮᱛᱟᱢ ᱠᱟᱱ ᱜᱮ ᱮᱴᱟᱜ ᱮᱴᱟᱜ ᱨᱚᱲ ᱠᱟᱱᱟ ᱢᱩᱨᱛᱤ ᱵᱚᱫ, ᱚᱱᱟ ᱫᱚ ᱵᱚᱞᱮ ᱢᱩᱨᱛᱤ ᱫᱚ ᱵᱚᱞᱮ ᱟᱹᱰᱤ ᱠᱟᱡᱟᱠ ᱦᱟᱹᱥᱩᱭᱮᱫ ᱢᱮᱭᱟ ᱵᱟᱝᱟ? ᱟᱫᱚ ᱟᱢ ᱢᱩᱨᱛᱤ ᱦᱟᱹᱥᱩᱭᱮᱫ ᱢᱮᱭᱟ ᱥᱮ ᱪᱮᱫ ᱦᱟᱹᱥᱩᱭᱮᱫ ᱢᱮᱭᱟ? ᱦᱟᱹᱥᱩᱭᱮᱫ ᱢᱮᱭᱟ᱾ ᱯᱟᱥᱴᱚᱨ ᱠᱚ ᱢᱮᱛᱟᱭ ᱠᱟᱱ ᱥᱮ ᱯᱟᱥᱴᱚᱨ ᱚᱱᱮ ᱚᱱᱠᱟ ᱫᱟᱱ ᱠᱚ, ᱡᱟᱦᱟᱸ ᱛᱤᱱᱟᱹᱜ ᱚᱸᱰᱮ ᱠᱚ ᱜᱤᱨᱡᱟᱹ ᱠᱚ ᱡᱟᱨᱣᱟᱜ ᱠᱟᱱᱟ, ᱩᱱᱠᱩ ᱡᱚᱛᱚ ᱦᱚᱲ ᱛᱤᱱᱟᱹᱜ ᱠᱟᱛᱮ ᱪᱚᱝ ᱠᱚ ᱫᱟᱱᱮᱫ ᱠᱟᱱ, 5 ᱴᱟᱠᱟ ᱠᱷᱚᱱ ᱪᱮᱛᱟᱱ ᱢᱟ ᱦᱩᱭ ᱫᱟᱲᱮᱭᱟᱜᱼᱟ᱾ ᱛᱚ ᱡᱟᱦᱟᱸᱭ ᱥᱮᱱ ᱠᱟᱱᱟ, ᱥᱮᱱ ᱦᱤᱥᱟᱹᱵ ᱛᱮᱢᱟ ᱫᱟᱱ ᱢᱟ ᱞᱟᱜᱟᱣ ᱜᱮᱭᱟ᱾ ᱛᱚ ᱚᱱᱟ ᱯᱚᱭᱥᱟ ᱫᱚ ᱯᱟᱥᱴᱚᱨᱟᱜ ᱦᱩᱭᱩᱜ ᱠᱟᱱᱟ, ᱚᱱᱟ ᱠᱚ ᱞᱟᱹᱭᱮᱫ ᱠᱟᱱᱟ᱾ ᱛᱚᱵᱮ ᱠᱷᱟᱱ ᱱᱚᱣᱟ ᱵᱟᱵᱚᱫ ᱨᱮ ᱟᱯᱮ ᱵᱷᱤᱰᱤᱭᱳ ᱯᱮ ᱵᱮᱱᱟᱣ ᱮᱫᱟ? ᱟᱨ ᱡᱮᱞᱮᱠᱟ ᱱᱩᱭᱮ ᱢᱮᱱ ᱠᱟᱣᱫᱮᱭᱟ, ᱚᱱᱟ ᱦᱤᱥᱟᱹᱵ ᱛᱮ ᱤᱧ ᱫᱚ ᱱᱤᱭᱟᱹ ᱜᱤᱧ ᱢᱮᱱᱟ ᱡᱮ ᱱᱚᱝᱠᱟᱱ ᱠᱷᱮᱯᱟ ᱪᱚᱫᱟ ᱯᱟᱥᱴᱚᱨ ᱠᱚᱫᱚ ᱱᱤᱝᱠᱟᱹ ᱜᱮ ᱡᱚᱵᱟᱵ ᱮᱢᱟᱣᱟᱠᱚ ᱠᱷᱟᱱ ᱴᱷᱤᱠᱚᱜᱼᱟ᱾ ᱱᱚᱣᱟ ᱥᱚᱝᱥᱛᱷᱟ ᱨᱮ ᱦᱩᱭᱩᱜ ᱠᱟᱱᱟ, ᱟᱯᱮ ᱫᱚ ᱟᱯᱮᱭᱟᱜ ᱠᱟᱱᱟ ᱵᱷᱟᱭ, ᱟᱯᱮ ᱢᱩᱨᱛᱤ ᱥᱮᱣᱟ ᱦᱚᱲ ᱵᱟᱝ ᱠᱟᱱᱟ ᱯᱮ, ᱴᱷᱤᱠ ᱜᱮᱭᱟ, ᱟᱪᱪᱷᱟ, ᱟᱢ ᱢᱩᱨᱛᱤ ᱵᱟᱢ ᱥᱮᱣᱟ ᱠᱟᱱᱟ, ᱟᱞᱚᱢ ᱥᱮᱣᱟ, ᱚᱠᱚᱭ ᱢᱟᱱᱟ ᱵᱟᱹᱱᱩᱜᱼᱟ ᱥᱮ ᱚᱠᱚᱭ ᱟᱹᱪᱩ ᱵᱟᱹᱱᱩᱜᱼᱟ᱾ ᱢᱮᱱ ᱢᱟᱞᱮ ᱢᱮᱱᱮᱫ ᱠᱟᱱ ᱜᱮᱭᱟ, ᱟᱨ ᱜᱚᱜᱚ ᱢᱟᱨᱤᱭᱟᱢ ᱢᱤᱫ ᱦᱤᱥᱟᱹᱵ ᱞᱮᱠᱟᱛᱮ ᱢᱟᱱᱟᱣ ᱜᱮ ᱡᱟᱹᱨᱩᱲ ᱜᱮᱭᱟ᱾ ᱵᱤᱱᱟᱹ ᱜᱚ ᱵᱟᱵᱟ ᱛᱮᱫᱚ ᱭᱟ ᱚᱠᱟ ᱞᱮᱠᱟ ᱠᱚ ᱦᱤᱡᱩᱜᱼᱟ? ᱥᱮ ᱚᱠᱚᱭ ᱦᱚᱲᱮ ᱦᱩᱭᱩᱜᱼᱟ ᱵᱚᱞᱮ? ᱚᱱᱟ ᱫᱚ ᱢᱤᱫ ᱢᱤᱫᱴᱟᱝ ᱨᱩᱯ ᱛᱟᱦᱮᱱ ᱜᱮᱭᱟ ᱥᱮ ᱵᱟᱝ ᱛᱟᱦᱮᱱᱟ? ᱫᱮᱠᱷᱤ ᱛᱩᱞᱩᱡ ᱯᱮ ᱟᱸᱫᱷᱟᱜ ᱠᱟᱱᱟ᱾ ᱡᱚᱵ ᱛᱚᱵ ᱩᱱ ᱥᱚᱢᱚᱭ ᱨᱮ ᱢᱟᱱᱣᱟ ᱠᱚ ᱧᱮᱞ ᱠᱟᱜ ᱠᱤᱱᱟ, ᱩᱱᱠᱩ ᱥᱟᱶ ᱛᱮᱠᱤᱱ ᱦᱤᱞᱢᱤᱞ ᱠᱤᱱ ᱛᱟᱦᱮᱸ ᱠᱟᱱᱟ, ᱥᱮᱠᱤᱱ ᱫᱟᱬᱟ ᱵᱟᱲᱟᱭᱮᱫ ᱠᱟᱱ ᱛᱟᱦᱮᱸ ᱠᱟᱱᱟ, ᱡᱚᱢᱮᱫ ᱠᱟᱱ ᱛᱟᱦᱮᱸ ᱠᱟᱱᱟ ᱠᱤᱱ, ᱦᱮᱥᱮᱡ ᱥᱮᱠᱨᱮᱡᱚᱜ ᱠᱟᱱ ᱛᱟᱦᱮᱸ ᱠᱟᱱᱟ ᱠᱤᱱ᱾ ᱚᱱᱟ ᱠᱚᱨᱮᱱ ᱦᱚᱲ ᱩᱱ ᱥᱚᱢᱚᱭ ᱨᱮ ᱡᱚᱛᱚ ᱠᱚ ᱵᱟᱲᱟᱭ ᱠᱟᱱ ᱛᱟᱦᱮᱸ᱾ ᱱᱚᱣᱟ ᱫᱚ ᱵᱟᱭᱵᱮᱞ ᱨᱮ ᱚᱞ ᱵᱟᱹᱱᱩᱜ ᱨᱮᱦᱚᱸ, ᱮᱨᱦᱚᱸ ᱱᱚᱰᱮ ᱧᱮᱞ ᱩᱨᱩᱢ ᱡᱟᱹᱨᱩᱲ ᱨᱮᱭᱟᱜ ᱠᱟᱛᱷᱟ ᱫᱚ᱾ ᱱᱚᱣᱟ ᱚᱞ ᱠᱟᱱ ᱦᱤᱥᱟᱹᱵ ᱛᱮ ᱵᱚᱞᱮ ᱟᱢ ᱫᱚᱢ ᱨᱚᱲᱮᱫ ᱠᱟᱱᱟ, ᱥᱮ ᱱᱚᱰᱮ ᱟᱞᱮ ᱰᱟᱭᱨᱮᱠᱴ ᱢᱩᱨᱛᱤ ᱥᱮᱵᱟ ᱦᱚᱲ ᱠᱟᱱᱟᱞᱮ, ᱢᱤᱫᱴᱮᱡ ᱢᱩᱴᱷᱟᱹᱱ ᱫᱚᱦᱚ ᱦᱚᱲ ᱠᱟᱱᱟᱞᱮ, ᱟᱨ ᱚᱸᱰᱮ ᱟᱞᱮ ᱚᱸᱰᱮ ᱞᱮ ᱱᱮᱦᱚᱨᱚᱜ ᱠᱟᱱᱟ ᱡᱮ ᱵᱚᱞᱮ ᱜᱚᱜᱚ ᱢᱟᱨᱤᱭᱟᱢ ᱟᱞᱮ ᱠᱟᱹᱭᱟᱱ ᱢᱟᱱᱣᱟ ᱠᱚ ᱞᱟᱹᱜᱤᱫ ᱛᱮ ᱠᱚᱭ ᱥᱚᱦᱚᱫ ᱢᱮ᱾ ᱟᱨ ᱠᱚᱭ ᱥᱚᱦᱚᱫᱤᱡ ᱠᱟᱱ ᱜᱮᱭᱟᱭ᱾ ᱟᱢ ᱯᱟᱹᱛᱭᱟᱹᱣ ᱟᱨ ᱵᱟᱢ ᱯᱟᱹᱛᱭᱟᱹᱣ, ᱚᱱᱟ ᱫᱚ ᱟᱢᱟᱜ ᱠᱟᱱᱟ᱾ ᱟᱢ ᱡᱩᱫᱤ ᱵᱟᱢ ᱯᱟᱹᱛᱭᱟᱹᱜ ᱠᱟᱱᱟ, ᱛᱚᱵᱮ ᱠᱷᱟᱱ ᱟᱞᱚᱢ ᱯᱟᱹᱛᱭᱟᱹᱜ ᱭᱟ, ᱚᱠᱚᱭ ᱪᱮᱫ ᱢᱮᱛᱟᱢ ᱠᱟᱱᱟ? ᱟᱞᱮ ᱫᱚ ᱟᱞᱮ ᱯᱟᱹᱛᱭᱟᱹᱣ ᱟᱨ ᱵᱤᱥᱣᱟᱥ ᱢᱮᱱᱟᱜ ᱛᱟᱞᱮᱭᱟ, ᱜᱚᱜᱚ ᱢᱟᱨᱤᱭᱟᱢ ᱴᱷᱮᱱ ᱞᱮ ᱱᱮᱦᱚᱨᱚᱜ ᱠᱟᱱᱟ, ᱟᱨ ᱟᱢᱟᱜ ᱫᱚ ᱪᱮᱫ ᱪᱤᱠᱟᱹᱜ ᱠᱟᱱᱟ ᱭᱟ? ᱟᱨ ᱱᱤᱭᱟᱹᱭ ᱥᱟᱵᱤᱛᱮᱫ ᱠᱟᱱᱟ ᱡᱮ ᱱᱩᱭ ᱢᱤᱥᱨᱟ ᱡᱚ ᱵᱷᱤᱰᱤᱭᱳ ᱵᱮᱱᱟᱣ ᱞᱮᱫ ᱢᱩᱨᱛᱤ ᱯᱩᱡᱟᱹ ᱩᱯᱚᱨ ᱛᱮ, ᱱᱤᱭᱟᱹ ᱵᱷᱤᱰᱤᱭᱳ ᱫᱚ ᱟᱯᱮ ᱞᱮᱠᱟᱱ ᱦᱚᱲ ᱠᱚ ᱞᱟᱹᱜᱤᱫ ᱠᱟᱱ ᱜᱮᱭᱟ᱾ ᱨᱚᱲ ᱨᱚᱲ ᱛᱮ ᱫᱤᱢᱟᱜᱽ ᱨᱮ ᱦᱮᱡ ᱟᱭ ᱠᱟᱱᱟ ᱟᱨ ᱵᱩᱡᱷᱟᱹᱣᱮᱫ ᱠᱟᱱᱟ ᱡᱮ ᱤᱧ ᱫᱚ ᱜᱟᱞᱟᱛ ᱴᱨᱮᱠ ᱨᱮ ᱢᱤᱱᱟᱹᱧᱟ, ᱛᱚᱵᱮ ᱱᱤᱭᱟᱹ ᱠᱟᱛᱷᱟ ᱜᱮ ᱢᱮᱱᱮᱫ ᱠᱟᱱᱟ᱾ ᱛᱚᱵᱮ ᱤᱧ ᱱᱚᱣᱟ ᱠᱚ ᱠᱟᱛᱷᱟ ᱡᱩᱫᱤ ᱠᱩᱞᱤ ᱵᱟᱹᱧ ᱫᱚᱦᱚ ᱞᱮᱠᱷᱟᱱ ᱟᱢ ᱜᱮᱢ ᱨᱚᱲ ᱠᱮᱭᱟ᱾ ᱱᱤᱛ ᱦᱟᱹᱵᱤᱡ ᱦᱚᱸ ᱟᱯᱮ ᱢᱤᱫ ᱜᱚᱴᱮᱡ ᱵᱟᱯᱮ ᱥᱚᱯᱟᱞᱦᱟ ᱵᱟᱯᱮ ᱦᱟᱛᱟᱣᱮᱫ ᱠᱟᱱᱟ, ᱵᱟᱝ ᱫᱚ ᱟᱢ ᱜᱮᱢ ᱨᱚᱲᱮᱫ ᱠᱟᱱ, ᱵᱟᱝ ᱫᱚ ᱮᱴᱟᱜ ᱦᱚᱲ ᱠᱚ ᱨᱚᱲᱮᱫ ᱠᱟᱱ᱾ ᱚᱱᱟ ᱤᱭᱟᱹ ᱛᱮᱜᱮ ᱤᱧ ᱫᱚ ᱢᱤᱫ ᱦᱚᱲᱤᱧ ᱠᱩᱞᱤ ᱠᱮᱫᱮᱭᱟ, ᱮᱱᱛᱮ ᱱᱚᱣᱟ ᱡᱟᱦᱟᱸ ᱵᱚᱱ ᱪᱮᱠᱟᱭᱮᱫ ᱠᱟᱱ, ᱱᱚᱣᱟ ᱠᱚᱫᱚ ᱥᱟᱹᱨᱤ ᱜᱮᱭᱟ ᱥᱮ ᱜᱟᱞᱟᱛ ᱜᱮᱭᱟ ᱢᱮᱱᱛᱮ᱾ ᱟᱫᱚ ᱩᱱᱤ ᱪᱮᱫ ᱮ ᱞᱟᱹᱭ ᱠᱮᱫᱟ, ᱮᱱᱛᱮ ᱱᱚᱣᱟ ᱫᱚ ᱢᱤᱫᱴᱮᱡ ᱤᱭᱟᱹ ᱠᱟᱱᱟ, ᱢᱩᱴᱷᱟᱹᱱ ᱠᱟᱱᱟ, ᱛᱚ ᱚᱱᱟ ᱫᱚ ᱟᱵᱚ ᱡᱟᱦᱟᱸ ᱵᱚᱱ ᱪᱮᱠᱟᱭᱮᱫ ᱠᱟᱱ, ᱛᱚ ᱟᱵᱚ ᱫᱚ ᱢᱤᱫᱴᱮᱡ ᱜᱚᱜᱚ ᱵᱟᱵᱟ ᱨᱩᱯ ᱫᱤᱥᱟᱹ ᱠᱟᱛᱮ ᱵᱚᱱ ᱚᱱᱠᱟᱭᱮᱫ ᱠᱟᱱᱟ᱾ ᱢᱮᱱᱠᱷᱟᱱ ᱟᱵᱚ ᱫᱚ ᱚᱸᱰᱮ ᱫᱚ ᱟᱨᱟᱫᱷᱟᱱᱟ ᱥᱮ ᱮᱢᱟᱱ ᱛᱮᱭᱟᱜ ᱫᱚ ᱵᱟᱝ, ᱢᱮᱱᱠᱷᱟᱱ ᱟᱵᱚ ᱫᱚ ᱥᱤᱨᱤᱯ ᱚᱸᱰᱮ ᱵᱚᱱ ᱠᱚᱭ ᱫᱟ᱾ ᱮᱱᱛᱮ ᱚᱱᱟ ᱫᱚ ᱢᱟᱱᱮ ᱤᱥᱚᱨ ᱵᱟᱵᱟ ᱴᱷᱮᱱ ᱟᱵᱚ ᱵᱚᱱ ᱱᱮᱦᱚᱨᱚᱜ ᱠᱟᱱᱟ, ᱡᱤᱥᱩ, ᱜᱚᱜᱚ ᱢᱟᱨᱤᱭᱟᱢ ᱦᱚᱛᱮ ᱛᱮ ᱟᱵᱚ ᱤᱥᱚᱨ ᱵᱟᱵᱟ ᱴᱷᱮᱱ ᱵᱚᱱ ᱟᱵᱚᱣᱟᱜ ᱠᱚᱭ ᱫᱚ ᱥᱟᱢᱟᱝᱚᱜ ᱠᱟᱱ ᱛᱟᱵᱚᱱᱟ᱾ ᱚᱱᱟ ᱵᱟᱵᱚᱛ ᱨᱮ ᱠᱟᱱᱟ᱾ ᱚᱱᱟ ᱵᱟᱝ ᱠᱟᱱᱟ ᱵᱚᱞᱮ ᱤᱧᱤᱧ ᱵᱟᱲᱟᱭ ᱜᱮᱭᱟ, ᱢᱮᱱᱠᱷᱟᱱ ᱢᱤᱢᱤᱫ ᱜᱚᱴᱮᱡ ᱦᱮᱸ ᱠᱟᱱᱟ ᱥᱮ ᱵᱟᱝ ᱠᱟᱱᱟ ᱚᱱᱟ ᱫᱚ ᱠᱩᱞᱤ ᱜᱮᱭᱟ ᱛᱚ᱾ ᱟᱫᱚ ᱤᱧ ᱠᱩᱞᱤ ᱠᱮᱫᱮᱭᱟ, ᱟᱫᱚ ᱪᱮᱫ ᱱᱚᱰᱮ ᱠᱟᱛᱷᱟ ᱵᱟᱹᱧ ᱵᱮᱱᱟᱣ ᱫᱟᱲᱮ ᱠᱮᱭᱟ ᱥᱮ ᱵᱟᱹᱧ ᱨᱚᱲ ᱫᱟᱲᱮ ᱠᱮᱭᱟ? ᱩᱱᱤ ᱵᱟᱹᱧ ᱠᱩᱞᱤ ᱞᱮᱠᱷᱟᱡ ᱫᱚ? ᱟᱨ ᱜᱟᱞᱟᱛ ᱥᱟᱹᱵᱤᱛ ᱫᱚ ᱪᱮᱫ? ᱟᱢ ᱚᱠᱟᱴᱟᱜ ᱮᱢ ᱜᱩᱱᱟᱹᱱᱚᱜ ᱠᱟᱱᱟ, ᱟᱪᱪᱷᱟ, ᱚᱱᱟ ᱜᱮᱢ ᱜᱩᱱᱟᱹᱱᱚᱜ ᱠᱟᱱᱟ᱾ ᱤᱧ ᱚᱠᱟᱴᱟᱜ ᱤᱧ ᱜᱩᱱᱟᱹᱱᱚᱜᱼᱟ, ᱚᱱᱟ ᱫᱚ ᱤᱧ ᱜᱤᱧ ᱜᱩᱱᱟᱹᱱᱟ᱾ ᱡᱚᱛᱚ ᱦᱚᱲᱟᱜ ᱢᱚᱱ ᱵᱟᱝ ᱥᱚᱢᱟᱱᱟ᱾ ᱨᱮᱥᱯᱚᱱᱥ ᱵᱷᱤᱰᱤᱭᱳ ᱵᱮᱱᱟᱣ ᱠᱟᱛᱮ ᱛᱤᱱᱟᱹᱜ ᱯᱮ ᱰᱨᱟᱢᱟᱭᱮᱫᱟ, ᱟᱯᱮ ᱛᱮᱜᱮ ᱟᱯᱮᱭᱟᱜ ᱯᱚᱨᱫᱟ ᱯᱮ ᱯᱷᱟᱸᱥ ᱮᱫᱟ ᱟᱨ ᱯᱮ ᱥᱟᱵᱤᱛ ᱮᱫᱟ ᱡᱮ ᱟᱯᱮ ᱫᱚ ᱢᱩᱨᱛᱤ ᱯᱩᱡᱟᱹ ᱦᱚᱲ ᱠᱟᱱᱟ ᱯᱮ᱾ ᱟᱞᱮ ᱛᱮᱜᱮ ᱟᱞᱮ ᱯᱚᱨᱫᱟ ᱞᱮ ᱯᱷᱟᱸᱥ ᱮᱫᱟ, ᱚᱱᱟ ᱫᱚ ᱟᱢᱮᱢ ᱜᱩᱱᱟᱹᱱᱚᱜ ᱠᱟᱱᱟ, ᱢᱮᱱᱠᱷᱟᱱ ᱟᱞᱮ ᱫᱚ ᱵᱟᱞᱮ ᱜᱩᱱᱟᱹᱱᱚᱜ ᱠᱟᱱᱟ᱾ ᱛᱚ ᱟᱢ ᱪᱤᱠᱟᱛᱮᱢ ᱨᱚᱲ ᱫᱟᱲᱮᱭᱟᱜ ᱠᱟᱱᱟ ᱡᱮ ᱵᱚᱞᱮ ᱟᱯᱮ ᱛᱮᱜᱮ ᱯᱮ ᱥᱟᱵᱤᱛᱮᱫ ᱠᱟᱱᱟ? ᱪᱤᱠᱟᱛᱮᱢ ᱢᱮᱱ ᱫᱟᱲᱮᱭᱟᱜ ᱠᱟᱱᱟ? ᱧᱮᱞ ᱩᱨᱩᱢᱚᱜ ᱠᱟᱱᱟ ᱱᱚᱰᱮ ᱚᱠᱚᱭ ᱩᱰᱩᱠᱮᱫ ᱠᱟᱱᱟ ᱡᱮ ᱵᱚᱞᱮ ᱢᱤᱢᱤᱫ ᱜᱚᱴᱮᱡ ᱚᱱᱟ ᱨᱮᱭᱟᱜ ᱦᱩᱭᱩᱜ ᱠᱟᱱ, ᱚᱱᱟ ᱠᱟᱹᱞᱤᱥᱤᱭᱟ ᱨᱮᱭᱟᱜ ᱦᱩᱭᱩᱜ ᱠᱟᱱ, ᱚᱱᱟ ᱧᱮᱞ ᱩᱨᱩᱢᱚᱜ ᱠᱟᱱᱟ᱾ ᱢᱮᱱᱠᱷᱟᱱ ᱟᱞᱮ ᱛᱮᱫᱚ ᱚᱱᱟ ᱫᱚ ᱵᱟᱞᱮ ᱪᱤᱠᱟᱹᱭᱮᱫ ᱠᱟᱱᱟ᱾ ᱢᱩᱪᱟᱹᱫ ᱨᱮᱦᱚᱸ ᱨᱚᱲ ᱠᱟᱫᱟ, ᱚᱱᱟ ᱞᱮᱠᱟ ᱛᱮᱜᱮ ᱯᱟᱨᱫᱟ ᱯᱷᱟᱸᱥᱤ ᱫᱚᱭ ᱚᱠᱚᱭ ᱠᱟᱱᱟ ᱢᱮᱱᱛᱮ᱾ उस दिन यहोवा ने होरेब पर्वत की आग से तुम्हें बातें की, तुमने उसको किसी शारीरिक रूप में नहीं देखा, इसलिए सावधान रहो, पाप मत करो। किसी जीवित के रूप में किसी का प्रतीक या उसकी मूर्ति बनाकर अपने जीवन को चौपट न करो। ऐसी मूर्ति न बनाओ जो किसी पुरुष या स्त्री के सदृश हो। ᱡᱟᱦᱟᱸ ᱚᱞ ᱠᱟᱱ ᱢᱟᱨᱮ ᱱᱤᱭᱚᱢ ᱵᱟᱭᱵᱮᱞ ᱨᱮ, ᱟᱢ ᱡᱟᱦᱟᱸᱢ ᱞᱟᱹᱞᱟᱹᱭ ᱠᱟᱱ, ᱮᱱᱛᱮ ᱥᱟᱨᱤᱨᱤᱠ ᱨᱩᱯ ᱛᱮ ᱵᱟᱠᱚ ᱧᱮᱞ ᱠᱟᱜ ᱠᱚᱣᱟ᱾ ᱚᱱᱟ ᱢᱟ ᱟᱪᱪᱷᱟ ᱵᱮᱥ ᱠᱟᱛᱷᱟ ᱠᱟᱱ ᱜᱮᱭᱟ᱾ ᱟᱫᱚ ᱩᱱ ᱥᱚᱢᱚᱭ ᱨᱮ ᱦᱚᱲ ᱢᱟᱠᱚ ᱧᱮᱞ ᱠᱟᱜ ᱠᱚ ᱜᱮᱭᱟ᱾ ᱛᱚ ᱚᱱᱟ ᱠᱷᱟᱹᱛᱤᱨ ᱛᱮ ᱢᱟ ᱱᱚᱣᱟ ᱠᱚᱢᱟ ᱤᱭᱟᱹᱜ ᱠᱟᱱ ᱥᱮ ᱵᱮᱱᱟᱜ ᱠᱟᱱ ᱥᱮ ᱪᱤᱠᱟᱹᱜ ᱠᱟᱱ ᱥᱮ ᱱᱚᱣᱟ ᱠᱚᱫᱚ ᱟᱵᱚ ᱢᱟᱱᱚᱛᱮᱫ ᱠᱟᱱ, ᱢᱟᱱᱚᱛᱮᱫ ᱠᱟᱱᱟ ᱵᱚᱱ ᱥᱮᱵᱚᱱ ᱪᱤᱠᱟᱹᱭᱮᱫ ᱠᱟᱱᱟ᱾ ᱛᱚ ᱟᱯᱮ ᱵᱟᱝ ᱫᱚᱯᱮ ᱢᱟᱱᱚᱛ, ᱵᱟᱝ ᱫᱚ ᱵᱟᱯᱮ ᱢᱟᱱᱚᱛ, ᱴᱷᱤᱠ ᱜᱮᱭᱟ, ᱢᱮᱱᱠᱷᱟᱱ ᱟᱞᱮ ᱛᱷᱚᱨ ᱞᱮ ᱢᱟᱱᱚᱛᱮᱫ ᱠᱟᱱᱟ ᱭᱟ᱾ ᱟᱫᱚ ᱪᱮᱫ ᱟᱢ ᱫᱚ ᱪᱮᱫ ᱪᱤᱠᱟᱹᱜ ᱠᱟᱱ ᱛᱟᱢᱟ? ᱟᱞᱮ ᱞᱮ ᱢᱟᱱᱚᱛᱮᱫ ᱠᱟᱱᱟ ᱨᱮᱱ ᱦᱚᱲ ᱠᱟᱱᱟᱢ, ᱥᱟᱹᱨᱤᱭᱟᱜ ᱞᱮᱠᱟᱛᱮ ᱪᱟᱞᱟᱜ ᱦᱚᱲ ᱠᱟᱱᱟᱢ᱾ ᱟᱢᱟᱜ ᱞᱟᱹᱭ ᱞᱮᱠᱟᱛᱮ ᱟᱢ ᱫᱚ ᱥᱟᱹᱨᱤᱭᱟᱜ ᱞᱮᱠᱟᱛᱮ ᱪᱟᱞᱟᱜ ᱦᱚᱲ ᱠᱟᱱᱟ, ᱟᱨ ᱤᱧ ᱫᱚ ᱵᱟᱭᱵᱮᱞ ᱠᱷᱚᱱ ᱵᱟᱹᱧ ᱩᱰᱩᱠ ᱫᱟᱲᱮᱭᱟᱜᱼᱟ ᱥᱮ ᱯᱨᱚᱢᱟᱱ ᱵᱟᱹᱧ ᱮᱢ ᱫᱟᱲᱮᱭᱟᱜᱼᱟ, ᱮᱱᱛᱮ ᱤᱧ ᱫᱚ ᱥᱟᱹᱨᱤᱭᱟᱜ ᱞᱮᱠᱟᱛᱮ ᱪᱟᱞᱟᱜ ᱦᱚᱲᱤᱧ ᱵᱟᱝ ᱠᱟᱱᱟ᱾ ᱛᱚ ᱱᱚᱣᱟ ᱫᱚ ᱵᱩᱡᱷᱟᱹᱣ ᱢᱮᱭᱟ, ᱥᱮ ᱱᱚᱣᱟ ᱫᱚ ᱠᱚᱢ ᱥᱮ ᱠᱚᱢ ᱵᱩᱡᱷᱟᱹᱣ ᱢᱮ᱾ ᱮᱱᱛᱮ ᱩᱱ ᱥᱚᱢᱚᱭ ᱨᱮᱱ ᱦᱚᱲ ᱠᱚᱫᱚ ᱵᱟᱠᱚ ᱧᱮᱞ ᱠᱟᱜ ᱠᱚ ᱛᱟᱦᱮᱸ ᱠᱟᱱᱟ, ᱚᱱᱟ ᱠᱷᱟᱹᱛᱤᱨ ᱛᱮᱜᱮ ᱢᱩᱨᱛᱤ ᱟᱞᱚᱯᱮ ᱵᱮᱱᱟᱣ, ᱵᱟᱝ ᱫᱚ ᱦᱮᱨᱮᱞ ᱟᱨ ᱵᱟᱝ ᱫᱚ ᱢᱟᱹᱡᱩ᱾ ᱛᱚ ᱩᱱ ᱥᱚᱢᱚᱭ ᱨᱮ ᱜᱚᱜᱚ ᱢᱟᱹᱨᱤᱭᱟᱜ ᱢᱩᱨᱛᱤ ᱥᱮ ᱡᱤᱥᱩ ᱢᱟᱹᱥᱤᱭᱟᱜ ᱢᱩᱨᱛᱤ ᱦᱚᱸ ᱛᱚᱵᱮ ᱚᱱᱟ ᱨᱮᱜᱮ ᱥᱮ ᱚᱸᱰᱮ ᱜᱮ ᱚᱞ ᱟᱠᱟᱱ ᱛᱟᱦᱮᱸ ᱠᱟᱱᱟ᱾ ᱦᱮᱸ, ᱜᱚᱜᱚ ᱢᱟᱹᱨᱤᱭᱟᱜ ᱢᱩᱨᱛᱤ ᱦᱚᱸ ᱟᱞᱚᱯᱮ ᱵᱮᱱᱟᱣᱟ, ᱡᱤᱥᱩᱣᱟᱜ ᱢᱩᱨᱛᱤ ᱦᱚᱸ ᱟᱞᱚᱯᱮ ᱵᱮᱱᱟᱣᱟ᱾ ᱩᱱᱠᱤᱱ ᱦᱚᱪᱚᱝ ᱜᱮ ᱦᱮᱨᱮᱞ ᱟᱨ ᱢᱟᱹᱡᱩ ᱠᱟᱱ᱾ ᱩᱱ ᱥᱚᱢᱚᱭ ᱨᱮᱭᱟᱜ ᱫᱚ ᱵᱟᱠᱚ ᱧᱮᱞ ᱠᱟᱜ ᱠᱚ ᱛᱟᱦᱮᱸ ᱠᱟᱱᱟ, ᱚᱱᱟ ᱤᱭᱟᱹᱛᱮ ᱚᱱᱟ ᱫᱚ ᱚᱞ ᱠᱟᱱ ᱛᱟᱦᱮᱸ ᱠᱟᱱᱟ᱾ ᱢᱮᱱᱠᱷᱟᱱ ᱱᱤᱛᱚᱜ ᱡᱚᱵ ᱛᱚᱠ ᱡᱤᱥᱩ ᱢᱟᱹᱥᱤ ᱡᱟᱱᱟᱢ ᱮᱱᱟ, ᱜᱚᱜᱚ ᱢᱟᱹᱨᱤᱭᱟᱢ ᱥᱮ ᱡᱳᱥᱮᱯ ᱛᱟᱹᱠᱤᱱ ᱛᱟᱞᱟᱨᱮ ᱡᱤᱥᱩ ᱢᱟᱹᱥᱤ ᱠᱷᱩᱫ ᱮ ᱦᱮᱡ ᱠᱟᱱᱟ᱾ ᱮᱱᱛᱮ ᱡᱤᱥᱩ ᱢᱟᱹᱥᱤ ᱫᱚ ᱤᱥᱚᱨ ᱵᱟᱵᱟ ᱠᱷᱩᱫ ᱮ ᱠᱩᱞ ᱠᱟᱫᱮᱭᱟ, ᱩᱱᱤ ᱨᱮᱱ ᱮᱠᱟᱯᱩᱛ ᱦᱚᱯᱚᱱ ᱠᱟᱱᱟᱭ᱾ ᱮᱱᱛᱮ ᱟᱨ ᱱᱚᱰᱮ ᱵᱚᱱ ᱵᱟᱲᱟᱭ ᱜᱮᱭᱟ ᱡᱤᱥᱩ ᱢᱟᱹᱥᱤ ᱤᱥᱚᱨ ᱠᱟᱱᱟᱭ, ᱟᱨ ᱚᱱᱟ ᱫᱚ ᱫᱚᱥᱟᱨᱤᱡ ᱡᱚᱱ᱾ ᱛᱚ ᱩᱱᱤ ᱟᱵᱚ ᱤᱥᱚᱨ ᱢᱮᱱ ᱠᱟᱛᱮ ᱟᱭᱟᱜ ᱢᱩᱴᱷᱟᱹᱱ ᱞᱮᱠᱟᱛᱮ, ᱟᱨ ᱜᱚᱜᱚ ᱢᱟᱹᱨᱤᱭᱟᱢ ᱱᱚᱰᱮ ᱵᱚᱱ ᱧᱮᱞ ᱠᱷᱟᱱ ᱜᱚᱜᱚ ᱢᱟᱹᱨᱤᱭᱟᱢ ᱫᱚ ᱡᱤᱥᱩ ᱨᱮᱱ ᱮᱸᱜᱟᱛ ᱠᱟᱱᱟ, ᱚᱱᱟ ᱠᱷᱟᱹᱛᱤᱨ ᱛᱮᱵᱚᱱ ᱢᱮᱱ ᱫᱟᱲᱮᱭᱟᱜ ᱠᱟᱱᱟ ᱜᱚᱜᱚ ᱢᱟᱹᱨᱤᱭᱟᱢ ᱫᱚ ᱤᱥᱚᱨ ᱨᱮᱱ ᱮᱸᱜᱟᱛ, ᱢᱟᱱᱮ ᱡᱤᱥᱩ ᱢᱟᱹᱥᱤ ᱨᱮᱱ ᱮᱸᱜᱟᱛ ᱠᱟᱱᱟᱭ᱾ ᱛᱚᱵᱮ ᱠᱷᱟᱱ ᱱᱚᱣᱟ ᱫᱚ ᱪᱮᱫ ᱵᱟᱝ ᱦᱩᱭ ᱫᱟᱲᱮᱭᱟᱜᱼᱟ? ᱩᱱ ᱥᱚᱢᱚᱭ ᱨᱮᱱ ᱦᱚᱲ ᱠᱚ ᱧᱮᱞ ᱠᱟᱜ ᱠᱚᱣᱟ, ᱚᱱᱟ ᱤᱭᱟᱹ ᱛᱮᱜᱮ ᱱᱚᱣᱟ ᱫᱚᱠᱚ ᱪᱤᱠᱟᱹᱣ ᱠᱟᱫᱟ ᱥᱮ ᱵᱟᱠᱚ ᱢᱮᱱ ᱠᱟᱫᱟ᱾ ᱮᱱᱛᱮ ᱱᱚᱣᱟ ᱠᱚ ᱡᱩᱫᱤ ᱚᱞ ᱛᱟᱦᱮᱸ ᱠᱚᱜᱼᱟ ᱦᱩᱱᱟᱹᱝ, ᱛᱚᱵᱮ ᱟᱵᱚ ᱡᱟᱦᱟᱸ ᱛᱤᱱᱟᱹᱜ ᱵᱚᱱ ᱯᱨᱚᱪᱟᱨᱮᱫ ᱠᱟᱱᱟ ᱵᱟᱝ, ᱥᱮ ᱟᱣᱩᱴ ᱱᱚᱞᱮᱡᱽ ᱥᱮ ᱡᱟᱦᱟᱸ ᱵᱟᱨᱦᱮ ᱠᱷᱚᱡ ᱵᱚᱱ ᱥᱮ ᱵᱟᱨᱦᱮ ᱨᱮᱭᱟᱜ ᱠᱟᱛᱷᱟ ᱡᱩᱫᱤ ᱟᱵᱚ ᱵᱚᱱ ᱞᱟᱹᱭᱮᱫ ᱠᱟᱱᱟ ᱵᱟᱝ, ᱛᱚ ᱚᱱᱟ ᱡᱩᱫᱤ ᱚᱞ ᱠᱚᱜᱼᱟ, ᱛᱚᱵᱮ ᱠᱷᱟᱱ ᱟᱢ ᱚᱱᱟ ᱵᱟᱭᱵᱮᱞ ᱵᱟᱝ ᱥᱟᱵ ᱛᱮᱦᱚᱸ ᱵᱟᱢ ᱰᱟᱸᱰᱟᱣ ᱠᱮᱭᱟ, ᱤᱧ ᱞᱟᱹᱭᱟᱢ ᱠᱟᱱᱟ᱾ ᱛᱚ ᱚᱱᱟ ᱠᱷᱟᱹᱛᱤᱨ ᱛᱮᱜᱮ ᱟᱵᱚ ᱱᱚᱰᱮ ᱯᱩᱨᱟᱹ ᱡᱤᱥᱩ ᱢᱟᱹᱥᱤᱣᱟᱜ ᱠᱟᱹᱢᱤ ᱵᱟᱵᱚᱫ ᱟᱨ ᱪᱮᱫ ᱠᱚ ᱪᱤᱠᱟᱹᱣ ᱠᱟᱱᱟ, ᱪᱮᱫ ᱠᱚᱫᱚ ᱵᱟᱝ, ᱚᱱᱟ ᱠᱚ ᱵᱟᱵᱚᱫ ᱡᱚᱛᱚ ᱚᱞ ᱠᱟᱱᱟ᱾ ᱢᱮᱱᱠᱷᱟᱱ ᱚᱠᱟᱴᱟᱜ ᱚᱱᱟ ᱨᱮᱭᱟᱜ ᱥᱟᱨᱮᱡ ᱵᱟᱨᱮᱡ ᱢᱮᱱᱟᱜᱼᱟ, ᱴᱩᱠᱨᱟᱹ ᱠᱚ ᱢᱮᱱᱟᱜᱼᱟ, ᱪᱮᱫ ᱠᱚ ᱢᱮᱱᱟᱜᱼᱟ, ᱦᱟᱹᱵᱤ ᱡᱟᱹᱵᱤ ᱦᱮᱱ ᱛᱮᱱ ᱢᱮᱱᱟᱜᱼᱟ, ᱚᱱᱟ ᱠᱚᱫᱚ ᱡᱚᱛᱚ ᱵᱟᱝ ᱚᱞ ᱠᱟᱱᱟ ᱭᱟ᱾ ᱜᱤᱨᱡᱟᱹ ᱚᱲᱟᱜ ᱵᱷᱤᱛᱨᱤ ᱨᱮ ᱪᱮᱫ ᱦᱚᱸ ᱵᱟᱝ ᱦᱩᱭᱩᱜ ᱡᱟᱹᱨᱩᱲᱟ, ᱚᱱᱟ ᱚᱞ ᱠᱟᱱᱟ? ᱵᱟᱝ ᱚᱞ ᱠᱟᱱᱟ ᱛᱚ, ᱥᱮ ᱚᱞ ᱠᱟᱱ ᱜᱮᱭᱟ? ᱛᱚ ᱩᱱ ᱥᱚᱢᱚᱭ ᱨᱮᱱ ᱦᱚᱲ, ᱚᱠᱚᱭ ᱫᱚ ᱯᱟᱣᱞᱩᱥ, ᱡᱟᱦᱟᱸ ᱢᱤᱢᱤᱫ ᱟᱡᱨᱮᱱ ᱦᱚᱲ ᱦᱤᱨᱤ ᱠᱚ ᱞᱟᱹᱜᱤᱫ ᱪᱟᱞᱟᱜ ᱠᱟᱱ ᱛᱟᱦᱮᱸ ᱠᱟᱱᱟ, ᱛᱚᱵᱮ ᱠᱷᱟᱱ ᱚᱸᱰᱮᱱᱟᱜ ᱵᱷᱤᱰᱤᱭᱳ, ᱚᱱᱟ ᱵᱷᱤᱰᱤᱭᱳ ᱫᱮᱠᱷᱟᱣ ᱠᱟᱛᱮ ᱟᱹᱜᱩ ᱟᱵᱚᱱ ᱢᱮ, ᱚᱱᱟ ᱞᱮ ᱧᱮᱞᱟ᱾ ᱱᱚᱣᱟ ᱜᱤᱨᱡᱟᱹ ᱚᱲᱟᱜ ᱛᱟᱦᱮᱸ ᱠᱟᱱᱟ, ᱱᱚᱸᱰᱮ ᱫᱚ ᱱᱚᱝᱠᱟ ᱛᱟᱦᱮᱸ ᱠᱟᱱᱟ, ᱱᱚᱸᱰᱮ ᱫᱚ ᱢᱩᱨᱛᱤ ᱦᱚᱸ ᱵᱟᱝ ᱛᱟᱦᱮᱸ ᱠᱟᱱᱟ, ᱱᱚᱸᱰᱮ ᱫᱚ ᱯᱷᱳᱴᱳ ᱛᱟᱦᱮᱸ ᱠᱟᱱᱟ, ᱱᱚᱸᱰᱮ ᱫᱚ ᱠᱩᱨᱩᱥ ᱛᱟᱦᱮᱸ ᱠᱟᱱᱟ᱾ ᱚᱱᱟ ᱛᱚ ᱵᱟᱯᱮ ᱟᱹᱜᱩᱭᱮᱫᱟ, ᱚᱱᱟ ᱛᱚ ᱵᱟᱯᱮ ᱫᱮᱠᱷᱟᱣ ᱮᱫᱟ᱾ ᱠᱷᱟᱹᱞᱤ ᱞᱟᱹᱭ ᱠᱟᱛᱮ ᱜᱮ ᱦᱩᱭᱩᱜᱼᱟ ᱵᱚᱞᱮ ᱦᱟᱱᱟ ᱱᱚᱣᱟ᱾ ᱤᱥᱚᱨ ᱵᱟᱢ ᱥᱮᱵᱟᱣᱟᱭ ᱠᱷᱟᱱ ᱛᱚᱵᱮ ᱪᱤᱞᱤᱢ ᱥᱮᱵᱟᱣᱟᱭᱟ? ᱥᱚᱭᱛᱟᱱᱮᱢ ᱥᱮᱵᱟᱣᱟᱭᱟ ᱥᱮ ᱪᱮᱫ ᱭᱟ? ᱤᱥᱚᱨ ᱵᱟᱢ ᱥᱮᱵᱟᱣᱟᱭ ᱠᱷᱟᱡ, ᱛᱚᱵᱮ ᱟᱢ ᱫᱚ ᱪᱤᱞᱤᱢ ᱥᱮᱵᱟᱣᱟᱭᱟ? ᱥᱚᱭᱛᱟᱱᱮᱢ ᱥᱮᱵᱟᱣᱟᱭᱟ᱾ ᱠᱷᱩᱫ ᱡᱤᱥᱩ ᱢᱟᱹᱥᱤ ᱡᱚᱦᱚᱱᱮ ᱢᱮᱛᱟᱭ ᱠᱟᱱᱟ, ᱟᱨ ᱚᱱᱟ ᱫᱚ ᱠᱨᱩᱥ ᱠᱟᱴ ᱠᱷᱚᱱ᱾ ᱩᱱ ᱥᱚᱢᱚᱭ ᱪᱮᱫ ᱮ ᱢᱮᱛᱟᱭ ᱠᱟᱱᱟ? "ᱦᱮᱸᱫᱟ ᱡᱚᱦᱚᱱ, ᱱᱩᱭ ᱜᱮ ᱟᱢ ᱜᱚᱜᱚ ᱛᱟᱢ᱾" ᱛᱚᱵᱮ ᱩᱱ ᱥᱚᱢᱚᱭ ᱨᱮ ᱛᱚᱵᱮ ᱮᱴᱟᱜ ᱢᱟᱹᱨᱤᱭᱟᱹ ᱫᱚ ᱛᱚᱵᱮ ᱪᱮᱫᱟᱜ ᱵᱟᱭ ᱢᱮᱛᱟᱜ ᱠᱚᱣᱟ? ᱟᱨ ᱟᱡ ᱜᱚᱜᱚ ᱦᱚᱸ ᱪᱮᱫ ᱢᱮᱛᱟᱭ ᱠᱟᱱᱟ? "ᱦᱮᱸᱫᱟ ᱜᱚ, ᱱᱩᱭ ᱜᱮ ᱟᱢᱨᱮᱱ ᱦᱚᱯᱚᱱ ᱢᱮ ᱫᱚ᱾" ᱛᱚᱵᱮ ᱡᱤᱥᱩ ᱢᱟᱹᱥᱤ ᱫᱚ ᱛᱚᱵᱮ ᱟᱡ ᱜᱚᱜᱚ ᱪᱮᱫᱟᱜ ᱢᱮᱛᱟᱭ ᱠᱟᱱᱟ, "ᱱᱩᱭ ᱜᱮ ᱟᱢᱨᱮᱱ ᱦᱚᱯᱚᱱ ᱢᱮ ᱫᱚ"? ᱮᱱᱛᱮ ᱟᱡ ᱢᱟ ᱵᱟᱭ ᱛᱟᱦᱮᱱ᱾ ᱚᱱᱟ ᱛᱷᱚᱨ ᱢᱤᱫ ᱜᱚᱴᱮᱡ ᱡᱤᱥᱩ ᱢᱟᱹᱥᱤ ᱜᱩᱱᱟᱹᱱ ᱠᱟᱱᱟᱭ ᱥᱮ ᱜᱩᱱᱟᱹᱱ ᱱᱟᱭ, ᱮᱱᱛᱮ ᱤᱧ ᱢᱟ ᱱᱤᱛᱚᱜ ᱵᱟᱵᱟ ᱴᱷᱮᱡ ᱪᱟᱞᱟᱜ ᱦᱩᱭᱩᱜ ᱠᱟᱱ ᱛᱤᱧᱟᱹ᱾ ᱚᱱᱟ ᱠᱷᱟᱹᱛᱤᱨ ᱛᱮ ᱡᱤᱥᱩ ᱢᱟᱹᱥᱤ ᱫᱚ ᱪᱮᱫ ᱪᱮᱠᱟ ᱠᱮᱫᱟ? ᱜᱚᱜᱚ ᱢᱟᱨᱤᱭᱟᱢ ᱟᱨ ᱡᱚᱦᱚᱱ ᱛᱟᱹᱠᱤᱱ ᱛᱟᱞᱟᱨᱮ ᱱᱚᱣᱟ ᱠᱚ ᱠᱟᱛᱷᱟ ᱫᱚ ᱨᱚᱲᱮᱫ ᱠᱟᱱᱟ᱾ ᱛᱚ ᱱᱚᱣᱟ ᱫᱚ ᱥᱮᱵᱟ ᱫᱚ ᱵᱟᱝ ᱠᱟᱱᱟ, ᱢᱮᱱᱠᱷᱟᱱ ᱥᱤᱨᱤᱯ ᱚᱱᱟ ᱫᱚᱦᱚ ᱠᱟᱜ ᱠᱟᱱᱟ᱾ ᱟᱨ ᱡᱤᱥᱩ ᱢᱟ ᱠᱷᱩᱫ ᱤᱥᱚᱨ ᱠᱟᱱᱟᱭ᱾ ᱛᱚ ᱩᱱ ᱥᱚᱢᱚᱭ ᱨᱮᱱ ᱦᱚᱲ ᱠᱚᱫᱚ ᱡᱟᱦᱟᱸ ᱟᱢ ᱚᱸᱰᱮᱱᱟᱜ ᱯᱟᱴ ᱮᱢ ᱞᱟᱹᱞᱟᱹᱭ ᱠᱟᱱᱟ, ᱛᱚ ᱩᱱ ᱥᱚᱢᱚᱭ ᱨᱮᱱ ᱦᱚᱲ ᱠᱚᱫᱚ ᱵᱟᱠᱚ ᱧᱮᱞ ᱠᱟᱜ ᱠᱚ ᱛᱟᱦᱮᱸ ᱠᱟᱱᱟ᱾ ᱚᱱᱟ ᱠᱷᱟᱹᱛᱤᱨ ᱛᱮᱜᱮ ᱱᱚᱣᱟ ᱫᱚ ᱞᱟᱹᱭ ᱠᱟᱱᱟ, ᱵᱟᱝ ᱫᱚ ᱦᱮᱨᱮᱞ, ᱵᱟᱝ ᱫᱚ ᱢᱟᱹᱭᱡᱩ, ᱡᱟᱦᱟᱸᱭᱟᱜ ᱜᱚᱲᱦᱚᱱ ᱰᱷᱚᱯ ᱜᱮ ᱟᱞᱚᱯᱮ ᱵᱮᱱᱟᱣᱟ, ᱥᱮ ᱟᱞᱚᱯᱮ ᱥᱮᱵᱟᱣᱟ, ᱟᱞᱚᱯᱮ ᱯᱩᱡᱟᱹᱣᱟ᱾ ᱩᱱ ᱥᱚᱢᱚᱭ ᱨᱮ ᱚᱞ ᱠᱟᱱ ᱛᱟᱦᱮᱸ ᱠᱟᱱᱟ᱾ ᱢᱮᱱᱠᱷᱟᱱ ᱱᱤᱛᱚᱜ ᱱᱟᱣᱟ ᱱᱤᱭᱚᱢ ᱥᱮᱫ ᱞᱮᱠᱟᱛᱮ, ᱱᱚᱣᱟ ᱫᱚ ᱱᱟᱣᱟ ᱱᱤᱭᱚᱢ ᱥᱮᱫ ᱞᱮᱠᱟᱛᱮ ᱡᱤᱥᱩᱣᱟᱜ ᱢᱩᱨᱛᱤ ᱥᱮ ᱢᱟᱨᱤᱭᱟᱜ ᱢᱩᱨᱛᱤ ᱵᱟᱵᱚᱛ ᱨᱮ ᱚᱸᱰᱮ ᱵᱟᱝ ᱚᱞ ᱠᱟᱱ ᱛᱟᱦᱮᱸ ᱠᱟᱱᱟ᱾ ᱢᱮᱱᱠᱷᱟᱱ ᱱᱟᱣᱟ ᱱᱤᱭᱚᱢ ᱥᱮᱫ ᱞᱮᱠᱟᱛᱮ ᱠᱚ ᱞᱟᱹᱭ ᱨᱮᱦᱚᱸ, ᱟᱢ ᱢᱟ ᱵᱟᱰᱟᱭ ᱦᱚᱲ ᱠᱟᱱᱟᱢ, ᱯᱩᱨᱟᱹ ᱵᱟᱭᱵᱮᱞ ᱨᱮᱭᱟᱜ ᱱᱚᱞᱮᱡᱽ ᱢᱮᱱᱟᱜ ᱛᱟᱢᱟ, ᱤᱧ ᱢᱟ ᱪᱮᱫ ᱦᱚᱸ ᱵᱟᱹᱧ ᱵᱟᱲᱟᱭᱟ᱾ ᱟᱪᱪᱷᱟ ᱴᱷᱤᱠ ᱜᱮᱭᱟ, ᱤᱧ ᱪᱮᱫ ᱦᱚᱸ ᱵᱟᱹᱧ ᱵᱟᱲᱟᱭᱟ, ᱟᱫᱚ ᱟᱢ ᱞᱟᱹᱭ ᱛᱟᱞᱟᱝ ᱢᱮ ᱱᱚᱣᱟ ᱠᱚᱫᱚ᱾ ᱵᱷᱟᱹᱜᱤ ᱥᱚᱢᱵᱟᱫ ᱨᱮ ᱡᱤᱥᱩ ᱢᱟᱹᱥᱤ ᱨᱮᱱ ᱪᱮᱞᱟ, ᱵᱟᱝ ᱫᱚ ᱡᱤᱥᱩ ᱵᱟᱨᱮᱛᱮ, ᱵᱟᱝ ᱫᱚ ᱢᱟᱨᱤᱭᱟᱢ ᱵᱟᱨᱮᱛᱮ ᱡᱟᱦᱟᱱᱟᱜ ᱠᱚ ᱚᱞ ᱠᱟᱜ, ᱩᱱᱠᱤᱱ ᱪᱮᱫ ᱞᱮᱠᱟ ᱠᱤᱱ ᱧᱮᱞᱚᱜᱚᱜ ᱠᱟᱱ ᱛᱟᱦᱮᱸᱱ, ᱩᱱᱠᱤᱱᱟᱜ ᱨᱚᱝ ᱨᱩᱯ ᱪᱮᱫ ᱞᱮᱠᱟ ᱛᱟᱦᱮᱸ ᱠᱟᱱᱟ, ᱱᱤᱭᱟᱹ ᱢᱟ ᱞᱟᱹᱭ ᱦᱚᱸ ᱵᱟᱠᱚ ᱞᱟᱹᱭ ᱠᱟᱜ᱾ ᱢᱮᱱᱠᱷᱟᱱ ᱟᱯᱮ ᱫᱚ ᱚᱠᱟᱨᱮ ᱱᱤᱨᱫᱮᱥ ᱯᱮ ᱧᱟᱢ ᱠᱮᱫ ᱛᱮ ᱢᱩᱨᱛᱤ ᱟᱯᱮ ᱵᱮᱱᱟᱣ ᱯᱮ ᱮᱦᱚᱵ ᱠᱮᱫᱟ? ᱡᱮ ᱵᱚᱞᱮ ᱱᱤᱭᱟᱹ ᱠᱚ ᱵᱟᱠᱚ ᱞᱟᱹᱭ ᱠᱮᱫᱟ, ᱚᱱᱟ ᱠᱷᱟᱹᱛᱤᱨ ᱛᱮᱜᱮ ᱵᱚᱞᱮ ᱱᱚᱣᱟ ᱠᱚ ᱪᱤᱠᱟᱹᱜ ᱠᱟᱱᱟ ᱟᱨ ᱪᱮᱫ᱾ ᱛᱚ ᱤᱧ ᱢᱟ ᱵᱟᱹᱧ ᱢᱮᱱ ᱦᱚᱪᱚᱭᱮᱫ ᱠᱟᱱᱟ, ᱢᱮᱱᱠᱷᱟᱱ ᱱᱩᱭ ᱜᱮ ᱨᱚᱲ ᱠᱟᱱᱟ᱾ ᱛᱚ ᱤᱧ ᱡᱚᱠᱷᱚᱱᱤᱧ ᱢᱮᱱ ᱠᱮᱭᱟ, ᱛᱚᱵᱮ ᱠᱷᱟᱱ ᱱᱚᱣᱟ ᱠᱚ ᱵᱟᱵᱚᱛ ᱨᱮ ᱱᱩᱭ ᱨᱚᱲ ᱫᱟᱲᱮ ᱠᱮᱭᱟ᱾ ᱟᱫᱚ ᱱᱩᱭ ᱚᱠᱟ ᱞᱮᱠᱟᱛᱮ ᱨᱚᱲ ᱫᱟᱲᱮᱭᱟᱜ ᱠᱟᱱᱟ ᱡᱮ ᱵᱚᱞᱮ ᱢᱩᱨᱛᱤ ᱥᱮᱵᱟ ᱵᱟᱵᱚᱛ ᱥᱮ ᱜᱚᱜᱚ ᱢᱟᱨᱤᱭᱟ ᱢᱩᱨᱛᱤ ᱥᱮ ᱡᱤᱥᱩ ᱢᱟᱹᱥᱤᱭᱟᱜ ᱢᱩᱨᱛᱤ ᱵᱮᱱᱟᱣ ᱯᱮ ᱥᱮ ᱚᱱᱟ ᱰᱚᱵᱚᱜ ᱟᱯᱮ ᱥᱮ ᱚᱱᱟ ᱥᱮᱵᱟ ᱯᱮ? ᱩᱱᱠᱩ ᱢᱟ ᱵᱟᱠᱚ ᱨᱚᱲ ᱠᱟᱜ ᱜᱮᱭᱟ᱾ ᱛᱚᱵᱮ ᱠᱷᱟᱱ ᱱᱚᱣᱟ ᱫᱚ ᱚᱠᱟ ᱠᱷᱚᱱ ᱦᱤᱡᱩᱜ ᱠᱟᱱᱟ ᱡᱮ ᱵᱚᱞᱮ ᱱᱤᱛᱚᱜ ᱠᱩᱨᱩᱥ ᱵᱮᱱᱟᱣ ᱯᱮ ᱥᱮ ᱠᱩᱨᱩᱥ ᱟᱯᱮ ᱜᱤᱨᱡᱟᱹ ᱚᱲᱟᱜ ᱨᱮᱯᱮ ᱞᱟᱲᱠᱟᱣ ᱫᱟᱲᱮᱭᱟᱜᱼᱟ, ᱮᱱᱛᱮ ᱱᱚᱣᱟ ᱫᱚ ᱢᱤᱫᱴᱮᱡ ᱪᱤᱱᱦᱟᱹ ᱠᱟᱱᱟ᱾ ᱛᱚ ᱱᱚᱣᱟ ᱫᱚ ᱚᱠᱟᱨᱮ ᱚᱞ ᱠᱟᱱᱟ? ᱟᱨ ᱞᱟᱦᱟ ᱠᱷᱚᱡ ᱜᱮᱞᱮ ᱵᱟᱲᱟᱭ ᱜᱮᱭᱟ ᱱᱤᱭᱟᱹ ᱫᱚ ᱮᱲᱮᱭᱟᱜ ᱠᱟᱱ ᱜᱮᱭᱟ᱾ ᱥᱟᱭᱛᱟᱱ ᱮᱲᱮ ᱨᱮᱱ ᱵᱟᱵᱟ ᱠᱟᱱᱟᱭ, ᱚᱱᱟᱛᱮ ᱟᱯᱮ ᱚᱱᱟ ᱮᱲᱮ ᱨᱮᱜᱮ ᱱᱤᱛ ᱦᱚᱸ ᱢᱮᱱᱟᱜ ᱯᱮᱭᱟ᱾ ᱞᱟᱦᱟ ᱠᱷᱚᱱᱮᱢ ᱵᱟᱰᱟᱭ ᱜᱮᱭᱟ ᱵᱟᱝ? ᱛᱚ ᱱᱚᱣᱟ ᱠᱚ ᱦᱩᱭᱩᱜ ᱠᱟᱱ, ᱱᱚᱣᱟ ᱠᱚᱫᱚ ᱮᱲᱮ ᱨᱮᱭᱟᱜ ᱠᱟᱱ ᱜᱮᱭᱟ᱾ ᱛᱚ ᱟᱢᱮ ᱢᱮᱱ ᱦᱚᱪᱚᱭ ᱠᱟᱱᱟ ᱡᱮ ᱵᱚᱞᱮ ᱮᱱᱛᱮ ᱥᱟᱭᱛᱟᱱ ᱮᱲᱮ ᱨᱮᱱ ᱟᱯᱟᱛ ᱠᱟᱱᱟᱭ᱾ ᱢᱟᱱᱮ ᱱᱚᱰᱮ ᱵᱩᱡᱷᱟᱹᱜ ᱠᱟᱱᱟ ᱟᱞᱮ ᱡᱟᱦᱟᱸ ᱞᱮ ᱪᱤᱠᱟᱹᱭᱮᱫ ᱠᱟᱱ, ᱟᱞᱮ ᱨᱮᱱ ᱮᱲᱮᱭᱤᱡ ᱫᱚ ᱩᱱᱤ ᱥᱟᱭᱛᱟᱱ ᱠᱟᱱᱟᱭ᱾ ᱛᱚ ᱟᱪᱪᱷᱟ ᱴᱷᱤᱠ ᱜᱮᱭᱟ, ᱱᱚᱣᱟ ᱢᱟ ᱟᱪᱪᱷᱟ ᱟᱢᱮᱢ ᱨᱚᱲᱮᱫ ᱠᱟᱱᱟ, ᱤᱧ ᱢᱟ ᱵᱟᱹᱧ ᱨᱚᱲ ᱠᱟᱫᱟ ᱱᱚᱣᱟ ᱠᱚ ᱠᱟᱛᱷᱟ ᱢᱟ᱾ ᱟᱨ ᱚᱠᱟ ᱥᱮᱫ ᱠᱷᱚᱱ ᱚᱠᱟ ᱥᱮᱫ ᱦᱤᱡᱩᱜ ᱠᱟᱱᱟ ᱦᱟᱸᱜ, ᱛᱚ ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ ᱱᱩᱭ ᱪᱮᱫ ᱮ ᱯᱨᱚᱢᱟᱱ ᱦᱚᱪᱚᱭᱮᱫ ᱠᱟᱱᱟ ᱢᱮᱱᱛᱮ᱾ ᱟᱫᱚ ᱱᱤᱛᱚᱜ ᱟᱵᱚ ᱵᱚᱱ ᱵᱟᱲᱟᱭ ᱫᱟᱲᱮᱭᱟᱜ ᱠᱟᱱᱟ ᱡᱟᱦᱟᱸ ᱵᱚᱱ ᱟᱯᱱᱟᱨ ᱟᱠᱟᱫ ᱚᱱᱟ ᱫᱚ ᱮᱲᱮᱭᱟᱜ ᱠᱟᱱᱟ᱾ ᱤᱧᱟᱹᱜ ᱞᱟᱹᱭ ᱫᱚ ᱵᱟᱝ ᱠᱟᱱᱟ, ᱢᱮᱱᱠᱷᱟᱱ ᱱᱩᱭ ᱨᱚᱲᱮᱫ ᱠᱟᱱᱟ ᱮᱱᱛᱮ ᱱᱚᱣᱟ ᱫᱚ ᱮᱲᱮᱭᱟᱜ ᱠᱟᱱᱟ ᱢᱮᱱᱛᱮ᱾ ᱢᱮᱱᱠᱷᱟᱱ ᱠᱨᱩᱥ ᱫᱚ ᱢᱤᱫᱴᱮᱱ ᱥᱤᱢᱵᱚᱞ ᱠᱟᱱᱟ, ᱢᱤᱫᱴᱮᱱ ᱪᱤᱱᱦᱟᱹ ᱠᱟᱱᱟ, ᱢᱩᱨᱛᱤ ᱫᱚ ᱵᱟᱝ ᱠᱟᱱᱟ᱾ ᱡᱮᱭᱥᱮ ᱟᱵᱚ ᱵᱚᱱ ᱯᱟᱲᱦᱟᱣ ᱫᱟᱲᱮᱭᱟᱜᱼᱟ ᱱᱩᱢᱮᱨᱤ 21 ᱚᱫᱷᱭᱟᱭ, ᱚᱱᱟ ᱨᱮᱱᱟᱜ 9 ᱯᱚᱫ, ᱢᱚᱛᱞᱚᱵ ᱜᱤᱱᱛᱤ 21 ᱚᱫᱷᱭᱟᱭ, ᱚᱱᱟ ᱨᱮᱱᱟᱜ 9 ᱯᱚᱫ ᱨᱮ ᱤᱥᱥᱚᱨ ᱢᱚᱥᱮᱭ ᱢᱮᱛᱟᱣᱟᱭ ᱠᱟᱱᱟ, ᱟᱢ ᱫᱚ ᱢᱤᱫᱴᱮᱱ ᱯᱤᱛᱚᱞ ᱨᱮᱱ ᱵᱤᱧ ᱵᱮᱱᱟᱣᱮᱢ, ᱟᱨ ᱚᱠᱚᱭ ᱠᱚ ᱩᱱᱠᱩ ᱠᱚ ᱵᱤᱧ ᱠᱚ ᱜᱮᱨ ᱠᱟᱜ ᱠᱚ, ᱩᱱᱠᱩ ᱩᱱᱤ ᱯᱤᱛᱚᱞ ᱨᱮᱱ ᱵᱤᱧ ᱧᱮᱞ ᱛᱮᱠᱚ ᱵᱩᱜᱤ ᱫᱟᱲᱮᱭᱟᱜ᱾ ᱢᱮᱱᱠᱷᱟᱱ ᱵᱟᱫᱽ ᱨᱮ ᱩᱱᱠᱩ ᱦᱚᱲ ᱩᱱᱤ ᱯᱤᱛᱚᱞ ᱨᱮᱱ ᱵᱤᱧ ᱜᱮ ᱫᱷᱩᱯ ᱡᱮᱨᱮᱫ ᱠᱟᱛᱮ ᱥᱮᱣᱟ ᱠᱚ ᱮᱦᱚᱵ ᱠᱮᱫᱟ᱾ ᱱᱤᱭᱟᱹ ᱟᱵᱚ ᱵᱚᱱ ᱯᱟᱲᱦᱟᱣ ᱫᱟᱲᱮᱭᱟᱜᱼᱟ ᱫᱩᱥᱨᱟ ᱨᱟᱡᱟ 18 ᱚᱫᱷᱭᱟᱭ 4 ᱯᱚᱫ ᱨᱮ᱾ ᱩᱱ ᱡᱚᱠᱷᱟᱡ ᱩᱱᱤ ᱨᱟᱡᱟ ᱦᱤᱡᱤᱠᱤᱭᱟ ᱱᱤᱭᱟᱹ ᱠᱟᱛᱷᱟᱭ, ᱱᱤᱭᱟᱹ ᱧᱮᱞ ᱠᱮᱫ ᱠᱷᱟᱡ ᱠᱤ ᱚᱱᱟ ᱵᱤᱧ ᱡᱚ ᱢᱮᱱᱟᱭ ᱯᱤᱛᱚᱞ ᱨᱮᱱ, ᱩᱱᱤ ᱥᱟᱢᱟᱝ ᱨᱮ ᱫᱷᱩᱯ ᱡᱮᱨᱮᱫ ᱠᱟᱛᱮ ᱠᱚ ᱯᱩᱡᱟᱹᱭᱮᱫ ᱠᱟᱱᱟ, ᱰᱚᱵᱚᱜ ᱮᱫ ᱠᱟᱱᱟ, ᱥᱮᱣᱟᱣᱟᱜ ᱠᱟᱱᱟ ᱠᱚ, ᱛᱚᱵᱮ ᱚᱱᱟᱭ ᱱᱚᱥᱴᱚ ᱠᱮᱫᱟ᱾ ᱟᱜᱟᱨ ᱟᱵᱚ ᱦᱚᱸ ᱠᱨᱩᱥ ᱥᱟᱢᱟᱝ ᱨᱮ ᱫᱷᱩᱯ ᱡᱮᱨᱮᱫ ᱠᱟᱛᱮ, ᱟᱜᱚᱨᱵᱟᱹᱛᱤ ᱡᱮᱨᱮᱫ ᱠᱟᱛᱮ ᱰᱚᱵᱚᱜ ᱫᱟᱵᱚᱱ, ᱯᱩᱡᱟᱹᱭ ᱫᱟᱵᱚᱱ, ᱛᱚᱵᱮ ᱚᱱᱟ ᱢᱩᱨᱛᱤ ᱯᱩᱡᱟᱹ ᱞᱮᱠᱷᱟᱜ ᱠᱟᱱᱟ᱾ ᱡᱟᱦᱟᱸ ᱚᱲᱟᱜ ᱨᱮ ᱟᱢᱮᱢ ᱚᱱᱟ ᱚᱠᱟᱴᱟᱜ ᱮᱢ ᱢᱮᱛᱟᱜ ᱠᱟᱱ ᱦᱟᱸᱜ ᱠᱩᱨᱩᱥ ᱥᱟᱭᱤᱱᱵᱳᱨᱰ, ᱦᱮᱸ ᱥᱮ ᱵᱟᱝ? ᱛᱚ ᱚᱱᱟ ᱚᱲᱟᱜ ᱨᱮ ᱟᱢᱮᱢ ᱞᱟᱜᱟᱣ ᱠᱟᱜ ᱠᱟᱱᱟ, ᱥᱮ ᱢᱤᱫᱴᱮᱡ ᱪᱟᱨᱪ ᱨᱮᱢ ᱞᱟᱜᱟᱣ ᱠᱟᱜ ᱠᱟᱱᱟ, ᱟᱨ ᱚᱸᱰᱮ ᱪᱟᱞᱟᱣ ᱠᱟᱛᱮ ᱟᱢ ᱫᱚᱢ ᱟᱨᱟᱫᱷᱱᱟᱭ ᱠᱟᱱᱟ᱾ ᱛᱚ ᱡᱟᱦᱟᱸ ᱛᱤᱱᱟᱹᱜ ᱠᱩᱨᱩᱥ ᱵᱟᱢ ᱟᱨᱟᱫᱷᱱᱟ ᱠᱟᱱ ᱨᱮᱦᱚᱸ, ᱢᱟᱱᱮ, ᱛᱚ ᱵᱩᱡᱷᱟᱹᱣ ᱠᱟᱱᱟ ᱚᱸᱰᱮ ᱠᱩᱨᱩᱥ ᱯᱷᱮᱰ ᱨᱮᱜᱮᱢ ᱥᱩᱨ ᱠᱟᱱᱟ᱾ ᱛᱚᱵᱮ ᱠᱷᱟᱱ ᱱᱚᱣᱟ ᱫᱚ ᱟᱨᱟᱫᱷᱱᱟ ᱫᱚ ᱵᱟᱝ ᱠᱟᱱᱟ, ᱱᱚᱣᱟ ᱫᱚ ᱥᱮᱣᱟ ᱫᱚ ᱵᱟᱝ ᱠᱟᱱᱟ᱾ ᱛᱚᱵᱮ ᱠᱷᱟᱱ ᱪᱮᱫ ᱮᱢ ᱢᱮᱱ ᱦᱚᱪᱚ ᱠᱮᱭᱟ ᱟᱢ ᱫᱚ? ᱥᱮ ᱟᱢᱟᱜ ᱞᱟᱹᱭ ᱞᱮᱠᱟ ᱛᱮᱫᱚ ᱡᱮ ᱱᱚᱰᱮ ᱵᱩᱡᱷᱟᱹᱜ ᱠᱟᱱᱟ ᱮᱱᱛᱮ ᱱᱚᱣᱟ ᱫᱚ ᱢᱤᱫᱴᱮᱡ ᱢᱩᱨᱛᱤ ᱫᱚ ᱵᱟᱝ ᱠᱟᱱᱟ ᱢᱮᱱᱛᱮ᱾ ᱛᱚ ᱢᱩᱨᱛᱤ ᱡᱩᱫᱤ ᱵᱟᱝ ᱠᱟᱱ ᱠᱷᱟᱡ, ᱛᱚᱵᱮ ᱠᱷᱟᱱ ᱱᱚᱣᱟ ᱠᱩᱨᱩᱥ ᱥᱟᱭᱤᱱᱵᱳᱨᱰ ᱡᱟᱦᱟᱸ ᱛᱤᱱᱟᱹᱜ ᱞᱟᱜᱟᱜ ᱠᱟᱱᱟ, ᱛᱚ ᱱᱚᱣᱟ ᱫᱚ ᱚᱸᱰᱮ ᱟᱢᱮᱢ ᱯᱟᱲᱦᱟᱣ ᱠᱮᱫᱟ ᱜᱤᱱᱛᱤ ᱯᱩᱛᱷᱤ ᱨᱮ, ᱛᱚ ᱚᱸᱰᱮ ᱢᱟ ᱱᱚᱣᱟ ᱠᱟᱛᱷᱟ ᱵᱟᱝ ᱚᱞ ᱠᱟᱱᱟ, ᱥᱮ ᱠᱩᱨᱩᱥ ᱪᱤᱱᱦᱟᱹ ᱨᱮᱭᱟᱜ ᱵᱟᱵᱚᱛ ᱨᱮ ᱵᱟᱝ ᱚᱞ ᱠᱟᱱᱟ᱾ ᱥᱤᱨᱤᱯ ᱚᱸᱰᱮ ᱫᱚ ᱚᱞ ᱠᱟᱱᱟ ᱚᱠᱚᱭ ᱫᱚ ᱠᱟᱱᱟᱭ ᱦᱟᱸᱜ ᱩᱱᱤ ᱯᱤᱛᱚᱞ ᱨᱮᱱ ᱵᱤᱧ, ᱢᱩᱥᱟᱹ ᱱᱟᱵᱤ ᱦᱚᱛᱮᱛᱮ ᱚᱱᱮ ᱡᱟᱦᱟᱸᱭ ᱠᱚ ᱜᱮᱨ ᱦᱚᱪᱚ ᱞᱮᱱ, ᱩᱱᱠᱩ ᱦᱚᱲ ᱚᱱᱟ ᱠᱚ ᱧᱮᱞ ᱞᱮᱫ ᱠᱟᱱ ᱛᱟᱦᱮᱸ ᱠᱟᱱᱟ ᱟᱨ ᱠᱚ ᱵᱩᱜᱤᱜ ᱠᱟᱱ ᱛᱟᱦᱮᱸ ᱠᱟᱱᱟ᱾ ᱮᱱᱛᱮ ᱢᱩᱥᱟᱹ ᱫᱚ ᱫᱷᱚᱨᱚᱢ ᱦᱚᱲᱮ ᱛᱟᱦᱮᱸ ᱠᱟᱱᱛᱮ ᱤᱥᱚᱨ ᱵᱟᱵᱟ ᱩᱱᱤ ᱦᱩᱠᱩᱢ ᱟᱫᱮ ᱛᱟᱦᱮᱸ ᱠᱟᱱᱟ, ᱢᱮᱱᱠᱷᱟᱱ ᱥᱮᱣᱟ ᱞᱟᱹᱜᱤᱫ ᱫᱚ ᱵᱟᱝ᱾ ᱟᱫᱚ ᱱᱚᱰᱮ ᱵᱩᱡᱷᱟᱹᱜ ᱠᱟᱱᱟ ᱥᱮ ᱧᱮᱞᱚᱜᱚᱜ ᱠᱟᱱᱟ, ᱛᱚ ᱯᱟᱥᱮᱡ ᱱᱚᱝᱠᱟ ᱞᱮᱠᱟ ᱛᱮᱜᱮ ᱯᱟᱥᱮᱡ ᱟᱞᱮ ᱫᱚ ᱢᱩᱨᱛᱤ ᱥᱮᱣᱟ ᱦᱚᱲ ᱠᱟᱱ ᱜᱮᱞᱮ᱾ ᱪᱮᱫᱟᱜ ᱡᱮ ᱚᱸᱰᱮ ᱞᱮ ᱫᱷᱩᱯ ᱫᱷᱩᱬᱟᱹᱭᱮᱫ ᱠᱟᱱᱟ, ᱟᱜᱽᱨᱟᱵᱟᱹᱛᱤ ᱞᱮ ᱡᱮᱨᱮᱫ ᱟᱜ ᱠᱟᱱᱟ ᱟᱨ ᱞᱮ ᱵᱤᱱᱛᱤ ᱵᱟᱠᱷᱮᱬᱮᱫ ᱠᱟᱱᱟ᱾ ᱛᱚ ᱚᱱᱠᱟᱱᱟᱜ ᱠᱟᱱᱟ ᱥᱮ ᱪᱮᱫ? ᱱᱚᱣᱟ ᱫᱚ ᱤᱧ ᱦᱚᱸ ᱵᱟᱹᱧ ᱞᱟᱹᱭ ᱫᱟᱲᱮᱭᱟᱜ ᱠᱟᱱᱟ ᱡᱮ ᱵᱚᱞᱮ ᱱᱚᱣᱟ ᱫᱚ ᱢᱩᱨᱛᱤ ᱥᱮᱣᱟ ᱠᱟᱱᱟ ᱢᱮᱱᱛᱮ᱾ ᱟᱨ ᱵᱟᱝᱠᱷᱟᱡ ᱫᱚ ᱱᱚᱰᱮ ᱵᱚᱱ ᱢᱮᱱ ᱞᱮᱠᱷᱟᱡ, ᱟᱢ ᱜᱤᱨᱡᱟᱹ ᱚᱲᱟᱜ ᱨᱮᱢ ᱵᱚᱞᱚᱜ ᱠᱟᱱ ᱥᱮ ᱟᱢᱟᱜ ᱚᱲᱟᱜ ᱨᱮ ᱢᱮᱱᱟᱜ ᱥᱮ ᱟᱢ ᱛᱟᱭᱱᱚᱢ ᱨᱮ ᱯᱷᱳᱴᱳ ᱢᱮᱱᱟᱜ, ᱚᱱᱟ ᱦᱚᱸ ᱢᱩᱨᱛᱤ ᱠᱟᱱ ᱜᱮᱭᱟ᱾ ᱪᱮᱫᱟᱜ ᱡᱮ ᱢᱟᱱᱣᱟ ᱛᱤ ᱛᱮᱭᱟᱜ ᱵᱮᱱᱟᱣᱟᱜ ᱡᱤᱱᱤᱥ ᱠᱟᱱᱟ᱾ ᱛᱚ ᱚᱠᱚᱭ ᱦᱟᱸᱜ ᱮ ᱠᱨᱩᱥ ᱞᱮᱱ ᱡᱤᱥᱩ ᱢᱟᱹᱥᱤ, ᱚᱱᱟ ᱠᱨᱩᱥ ᱟᱹᱜᱩ ᱠᱟᱛᱮ ᱚᱱᱟᱜᱮ ᱟᱢᱮᱢ ᱞᱟᱴᱠᱟᱣ ᱠᱟᱫᱟ? ᱥᱮ ᱚᱠᱟᱴᱟᱜ ᱠᱟᱴ ᱠᱟᱱᱟ ᱟᱨ ᱪᱮᱫ ᱟᱢ ᱵᱮᱵᱚᱦᱟᱨᱮᱫ ᱠᱟᱱ? ᱥᱮ ᱡᱤᱥᱩ ᱢᱟᱹᱥᱤ ᱚᱠᱟᱴᱟᱜ ᱧᱩᱛᱩᱢ ᱠᱟᱴ ᱨᱮᱠᱚ ᱠᱨᱩᱥ ᱞᱮᱫᱮᱭᱟ ᱢᱮᱱᱛᱮ, ᱚᱱᱟ ᱵᱟᱵᱚᱛ ᱨᱮ ᱟᱵᱚ ᱵᱚᱱ ᱞᱟᱜᱟᱣ ᱠᱟᱫᱟ? ᱥᱮ ᱚᱸᱰᱮ ᱡᱟᱦᱟᱸ ᱪᱟᱨᱪ ᱨᱮ ᱱᱤᱛᱚᱜ ᱟᱵᱚ ᱵᱚᱱ ᱵᱮᱵᱚᱦᱟᱨᱮᱫ ᱠᱟᱱ ᱠᱨᱩᱥ ᱥᱟᱭᱤᱱ ᱵᱳᱨᱰ, ᱛᱚᱵᱮ ᱠᱷᱟᱱ ᱚᱱᱟ ᱫᱚ ᱪᱮᱫ? ᱚᱱᱟ ᱫᱚ ᱪᱮᱫ? ᱚᱸᱰᱮ ᱦᱚᱪᱚᱢ ᱪᱟᱞᱟᱜ ᱠᱟᱱ ᱜᱮ, ᱚᱱᱟ ᱠᱨᱩᱥ ᱛᱟᱦᱮᱱ ᱠᱟᱱᱟ, ᱪᱤᱱᱦᱟᱹ ᱛᱟᱦᱮᱱ ᱠᱟᱱᱟ, ᱚᱱᱟ ᱦᱚᱪᱚ ᱢᱟᱱᱣᱟ ᱛᱤ ᱛᱮᱠᱚ ᱵᱮᱱᱟᱣ ᱟᱠᱟᱫ᱾ ᱛᱚᱵᱮ ᱠᱷᱟᱱ ᱚᱸᱰᱮ ᱫᱚ ᱵᱟᱢ ᱥᱮᱱ ᱥᱩᱨᱩᱜ ᱠᱟᱱᱟ? ᱪᱟᱞᱟᱜ ᱠᱟᱱ ᱜᱮᱭᱟ᱾ ᱡᱟᱦᱟᱸ ᱛᱤᱱᱟᱹᱜ ᱥᱟᱭᱤᱱ ᱵᱳᱨᱰ ᱠᱟᱱ ᱨᱮᱦᱚᱸ, ᱮᱱᱨᱮᱦᱚᱸ ᱢᱟᱱᱣᱟ ᱛᱤ ᱛᱮᱠᱚ ᱵᱮᱱᱟᱣ ᱠᱟᱫᱟ᱾ ᱡᱩᱫᱤ ᱢᱟᱱᱣᱟ ᱛᱤ ᱛᱮ ᱵᱟᱠᱚ ᱵᱮᱱᱟᱣ ᱠᱮᱭᱟ ᱦᱩᱱᱟᱹᱝ, ᱛᱚᱵᱮ ᱠᱷᱟᱱᱤᱧ ᱢᱮᱱ ᱫᱟᱲᱮ ᱠᱮᱭᱟ ᱮᱱᱛᱮ ᱱᱚᱣᱟ ᱫᱚ ᱢᱩᱨᱛᱤ ᱥᱮᱣᱟ ᱫᱚ ᱵᱟᱝ ᱠᱟᱱᱟ᱾ ᱟᱫᱚ ᱢᱟᱱᱣᱟ ᱛᱤ ᱛᱮᱠᱚ ᱵᱮᱱᱟᱣ ᱠᱟᱫᱟ, ᱮᱱᱛᱮ ᱡᱟᱦᱟᱱᱟᱜ ᱜᱮᱵᱚᱱ ᱧᱮᱞ ᱞᱮᱠᱷᱟᱱ, ᱡᱟᱦᱟᱱᱟᱜ ᱜᱮ ᱢᱟᱱᱣᱟ ᱛᱤ ᱛᱮᱠᱚ ᱵᱮᱱᱟᱣᱮᱫ ᱠᱟᱱᱟ, ᱚᱱᱟ ᱫᱚ ᱤᱥᱚᱨ ᱵᱤᱨᱩᱫᱷ ᱠᱟᱱ ᱜᱮᱭᱟ, ᱢᱟᱱᱮ ᱢᱩᱨᱛᱤ ᱥᱮᱣᱟ ᱠᱟᱱᱟ᱾ ᱛᱚᱵᱮ ᱠᱷᱟᱱ ᱱᱚᱰᱮ ᱢᱟᱱᱣᱟ ᱛᱤ ᱛᱮᱠᱚ ᱵᱮᱱᱟᱣ ᱠᱟᱫᱟ, ᱢᱟᱱᱣᱟ ᱛᱤ ᱛᱮ ᱵᱮᱱᱟᱣᱟᱜ ᱡᱤᱱᱤᱥ ᱜᱮ ᱟᱵᱚ ᱪᱟᱨᱪ ᱨᱮᱵᱚᱱ ᱵᱮᱵᱚᱦᱟᱨᱮᱫ ᱠᱟᱱᱟ, ᱛᱚᱵᱮ ᱠᱷᱟᱱ ᱱᱚᱣᱟ ᱫᱚ ᱢᱩᱨᱛᱤ ᱥᱮᱣᱟ ᱫᱚ ᱵᱟᱝ ᱠᱟᱱᱟ᱾ ᱟᱵᱚ ᱚᱱᱟ ᱠᱨᱩᱥ ᱯᱷᱮᱰ ᱨᱮᱵᱚᱱ ᱥᱮᱱᱚᱜ ᱠᱟᱱᱟ᱾ ᱠᱨᱩᱥ ᱪᱮᱫ ᱵᱮᱠᱟᱨ ᱞᱟᱜᱟᱣ ᱠᱟᱱᱟ ᱚᱸᱰᱮ ᱫᱚ? ᱢᱩᱥᱟᱹ ᱦᱚᱛᱮᱛᱮ ᱡᱟᱦᱟᱱᱟᱜ ᱦᱩᱭ ᱞᱮᱱ, ᱩᱱᱤ ᱨᱟᱡᱟ ᱚᱱᱟᱭ ᱪᱤᱠᱟ ᱠᱮᱫᱟᱭ ᱟᱨ ᱪᱮᱫ, ᱚᱱᱟᱭ ᱫᱷᱚᱝᱥᱚ ᱢᱟᱨᱟᱣ ᱠᱮᱫᱟᱭ ᱥᱮ ᱢᱚᱦᱚᱨ ᱢᱮᱴᱟᱣ ᱠᱮᱫᱟᱭ᱾ ᱚᱱᱟ ᱫᱚ ᱟᱪᱪᱷᱟ, ᱢᱤᱫ ᱦᱤᱥᱟᱹᱵ ᱞᱮᱠᱟᱛᱮ ᱵᱚᱱ ᱧᱮᱞ ᱞᱮᱠᱷᱟᱡ ᱚᱱᱟ ᱫᱚ ᱢᱩᱨᱛᱤ ᱥᱮᱣᱟ ᱠᱟᱱᱟ᱾ ᱟᱪᱪᱷᱟ, ᱚᱱᱟ ᱡᱤᱱᱤᱥ ᱜᱮ ᱱᱚᱰᱮ ᱟᱵᱚ ᱵᱚᱱ ᱧᱮᱞ ᱞᱮᱠᱷᱟᱡ, ᱚᱠᱟ ᱫᱚ ᱦᱟᱸᱜ ᱢᱩᱨᱛᱤ ᱥᱮ ᱱᱤᱛ ᱟᱵᱚ ᱵᱚᱱ ᱢᱮᱱᱮᱫ ᱠᱟᱱ ᱠᱨᱩᱥ ᱥᱟᱭᱤᱱ ᱵᱳᱨᱰ, ᱛᱚᱵᱮ ᱠᱷᱟᱱ ᱱᱚᱣᱟ ᱫᱚ ᱚᱸᱰᱮ ᱜᱮ ᱚᱞ ᱠᱟᱱ ᱛᱟᱦᱮᱸ ᱠᱟᱱᱟ? ᱱᱟᱣᱟ ᱱᱤᱭᱚᱢ ᱨᱮᱫᱚ ᱚᱠᱟ ᱴᱷᱮᱡ ᱚᱞ ᱢᱮᱱᱟᱜᱼᱟ? ᱨᱳᱢᱤ ᱠᱚ ᱞᱟᱹᱜᱤᱫ ᱯᱚᱞ ᱟᱯᱚᱥᱛᱚᱞᱟᱜ ᱪᱤᱴᱷᱤ 16 ᱚᱫᱷᱭᱟᱭ 6 ᱯᱚᱫ ᱵᱚᱱ ᱯᱟᱲᱦᱟᱣ ᱠᱟᱜ ᱞᱮᱜᱮ᱾ ᱱᱚᱰᱮ ᱚᱞ ᱠᱟᱱᱟ, ᱢᱟᱨᱤᱭᱟᱢ ᱦᱚᱸ ᱡᱚᱦᱟᱨᱟᱭ ᱯᱮ, ᱩᱱᱤ ᱫᱚ ᱟᱯᱮ ᱞᱟᱹᱜᱤᱫ ᱟᱹᱰᱤ ᱟᱸᱴᱮ ᱠᱷᱟᱴᱟᱣ ᱞᱮᱱᱟ᱾ ᱚᱱᱟ ᱪᱷᱟᱰᱟ ᱮᱱᱫᱨᱚᱱᱤᱠᱩᱥ ᱟᱨ ᱡᱩᱱᱤᱭᱟᱹ ᱦᱚᱸ ᱡᱚᱦᱟᱨ ᱠᱤᱱ ᱯᱮ᱾ ᱱᱚᱰᱮ ᱵᱚᱱ ᱯᱟᱲᱦᱟᱣ ᱠᱮᱫᱟ, ᱮᱱᱫᱨᱚᱱᱤᱠᱩᱥ ᱟᱨ ᱡᱩᱱᱤᱭᱟᱹ ᱦᱚᱸ ᱡᱚᱦᱟᱨ ᱠᱤᱱ ᱯᱮ᱾ ᱛᱚᱵᱮ ᱪᱮᱫ ᱟᱵᱚ ᱫᱚ ᱩᱱᱠᱤᱱᱟᱜ ᱢᱩᱨᱛᱤ ᱵᱮᱱᱟᱣ ᱠᱟᱛᱮ ᱩᱱᱠᱤᱱ ᱞᱟᱦᱟᱨᱮ ᱟᱵᱚ ᱵᱚᱱ ᱡᱚᱦᱟᱨᱟ ᱥᱮᱵᱚᱱ ᱰᱚᱵᱚᱜᱟ? ᱳᱲᱤᱭᱟ, ᱟᱢᱟᱜ ᱵᱟᱭᱵᱮᱞ ᱫᱚ ᱡᱩᱫᱟᱹ ᱜᱮᱭᱟ, ᱡᱟᱧ ᱵᱩᱡᱷᱟᱹᱣ ᱫᱟᱲᱮᱭᱟᱜ ᱠᱟᱱᱟ᱾ ᱛᱚ ᱟᱢᱮᱢ ᱯᱟᱲᱦᱟᱣᱮᱫ ᱠᱟᱱᱟ ᱨᱳᱢᱤ 16:6 ᱨᱮ, ᱟᱨ ᱱᱚᱛᱮ ᱫᱚ ᱟᱨᱚ ᱥᱟᱛᱟᱜ ᱨᱮᱭᱟᱜ ᱮᱢ ᱡᱚᱲᱟᱣᱮᱫ ᱠᱟᱱᱟ᱾ ᱵᱟᱝ ᱫᱚ ᱟᱢᱟᱜ ᱵᱟᱭᱵᱮᱞ ᱨᱮᱫᱚ ᱵᱟᱝ ᱫᱚ ᱚᱱᱟ ᱠᱚ ᱚᱞ ᱡᱚᱲᱟᱣ ᱢᱤᱫ ᱢᱮᱱᱟᱜ ᱛᱮᱜᱮ ᱟᱢ ᱫᱚ ᱵᱟᱝ ᱫᱚ ᱚᱱᱟ ᱠᱚᱫᱚᱢ ᱥᱚᱫᱚᱨᱮᱫ ᱠᱟᱱ, ᱵᱟᱝ ᱫᱚ ᱪᱮᱫ ᱞᱮᱠᱟ? ᱤᱧ ᱦᱚᱸ ᱚᱱᱮᱧ ᱫᱮᱠᱷᱟᱣᱟᱢ ᱠᱟᱱᱟ, ᱱᱚᱣᱟ ᱱᱟᱠᱷᱟ ᱨᱮ ᱧᱮᱞ ᱢᱮ᱾ ᱛᱚ ᱟᱢ ᱥᱠᱨᱤᱱᱥᱚᱴ ᱠᱟᱛᱮ ᱟᱢᱤᱧ ᱫᱮᱠᱷᱟᱣᱟᱢ ᱠᱟᱱᱟ᱾ ᱤᱧ ᱫᱚ ᱨᱳᱢᱤ 16:6 ᱨᱮᱭᱟᱜ ᱤᱧ ᱯᱟᱲᱦᱟᱣ ᱠᱟᱫᱟ, ᱟᱨ ᱟᱢ ᱫᱚ ᱨᱳᱢᱤ 16:6 ᱟᱨ 7 ᱨᱮᱭᱟᱜ ᱮᱢ ᱞᱟᱹᱞᱟᱹᱭ ᱠᱟᱱᱟ᱾ ᱤᱧ ᱡᱟᱦᱟᱸᱧ ᱞᱟᱹᱭ ᱞᱮᱫ, ᱢᱟᱹᱨᱤᱭᱟᱹ ᱟᱹᱰᱤ ᱟᱸᱴᱮ ᱠᱷᱟᱴᱟᱣ ᱞᱮᱱᱟ, ᱩᱱᱤ ᱡᱚᱦᱟᱨᱟᱭ ᱯᱮ᱾ ᱟᱨ ᱟᱢ ᱫᱚ ᱱᱩᱠᱤᱱ ᱵᱟᱨ ᱦᱚᱲ ᱡᱚᱦᱟᱨ, ᱚᱱᱟ ᱜᱮᱪᱚᱝ ᱵᱩᱡᱷᱟᱹᱣ ᱨᱮᱭᱟᱜ ᱡᱟᱹᱨᱩᱲ ᱠᱟᱱ ᱜᱮ᱾ ᱛᱚ ᱱᱚᱰᱮ ᱢᱮᱱᱮᱫ ᱠᱟᱱ ᱠᱷᱟᱡ ᱫᱚ, ᱛᱚᱵᱮ ᱠᱷᱟᱱ ᱪᱮᱫᱟᱜ ᱵᱟᱝ ᱡᱚᱦᱟᱨ ᱠᱚ ᱡᱟᱹᱨᱩᱲᱟ? ᱪᱮᱫᱟᱜ ᱡᱮ ᱩᱱᱠᱩ ᱟᱹᱰᱤ ᱟᱸᱴ ᱠᱚ ᱠᱷᱟᱴᱟᱣ ᱠᱟᱱᱟ᱾ ᱛᱚ ᱟᱢ ᱚᱠᱟ ᱞᱮᱠᱟᱢ ᱞᱟᱹᱭᱮᱫ ᱠᱟᱱᱟ, ᱵᱟᱢ ᱞᱟᱹᱭᱮᱫ ᱠᱟᱱᱟ, ᱤᱱᱫᱨᱚᱱᱤᱠᱩᱥ ᱟᱨ ᱡᱚᱱᱤᱭᱟᱹ ᱛᱟᱹᱠᱤᱱ ᱵᱟᱵᱚᱫ ᱨᱮ ᱟᱢ ᱞᱟᱹᱭ ᱠᱟᱱᱟ, ᱩᱱᱠᱤᱱ ᱦᱚᱸ ᱛᱚᱵᱮ ᱠᱷᱟᱱ ᱡᱚᱦᱟᱨ ᱠᱤᱱ ᱡᱟᱹᱨᱩᱲᱟ᱾ ᱡᱩᱫᱤ ᱡᱚᱦᱟᱨ ᱡᱟᱹᱨᱩᱲᱟ, ᱛᱚᱵᱮ ᱠᱷᱟᱱ ᱡᱚᱦᱟᱨ ᱠᱤᱱ ᱡᱟᱹᱨᱩᱲᱟ᱾ ᱟᱫᱚ ᱩᱱᱠᱤᱱ ᱫᱚ ᱢᱤᱫ ᱦᱤᱥᱟᱹᱵ ᱞᱮᱠᱟᱛᱮᱢ ᱧᱮᱞ ᱞᱮᱠᱷᱟᱡ, ᱵᱚᱞᱮ ᱟᱞᱮ ᱫᱚ ᱵᱟᱞᱮ ᱡᱚᱦᱟᱨ ᱠᱤᱱ ᱠᱟᱱᱟ, ᱥᱤᱨᱤᱯ ᱱᱚᱰᱮ ᱢᱟᱹᱨᱤᱭᱟᱹ, ᱚᱱᱮ ᱚᱠᱚᱭ ᱡᱟᱹᱥᱛᱤ ᱠᱷᱟᱴᱟᱣ ᱞᱮᱱ, ᱩᱱᱤ ᱜᱮᱞᱮ ᱡᱚᱦᱟᱨᱟᱭ ᱠᱟᱱᱟ᱾ ᱟᱨ ᱪᱮᱫ? ᱱᱚᱰᱮ ᱢᱟ ᱟᱢ ᱠᱷᱩᱫ ᱮᱢ ᱞᱟᱹᱭ ᱞᱮᱫ ᱠᱟᱱ ᱪᱮᱫ? ᱛᱚᱵᱮ ᱱᱚᱰᱮ ᱡᱚᱦᱟᱨ ᱠᱤᱱᱟ? ᱦᱮᱸ, ᱡᱚᱦᱟᱨ ᱠᱤᱱᱟ᱾ ᱟᱨ ᱪᱮᱫ? ᱱᱟᱣᱟ ᱱᱤᱭᱚᱢ ᱨᱮ ᱟᱵᱚ ᱵᱚᱱ ᱯᱟᱲᱦᱟᱣ ᱞᱮᱠᱷᱟᱡ ᱪᱷᱚᱴᱤ ᱢᱟᱹᱨᱤᱭᱟᱢ ᱢᱮᱱᱟᱜ ᱠᱚᱣᱟ᱾ ᱟᱨ ᱱᱩᱭ ᱫᱚ ᱡᱮᱨᱩᱥᱟᱞᱮᱢ ᱨᱮᱱ ᱢᱟᱹᱨᱤᱭᱟᱢ ᱫᱚ ᱵᱟᱝ ᱠᱟᱱᱟ, ᱱᱩᱭ ᱫᱚ ᱨᱳᱢ ᱨᱮᱱ ᱡᱚ ᱞᱳᱠᱟᱞ ᱠᱞᱮᱥᱤᱭᱟ ᱨᱮᱱ ᱢᱟᱹᱨᱤᱭᱟᱢ ᱠᱟᱱᱟᱭ᱾ ᱟᱫᱚ ᱢᱚᱡᱽ ᱛᱮ ᱵᱟᱭᱵᱮᱞ ᱯᱟᱲᱦᱟᱣ ᱠᱟᱛᱮ ᱡᱟᱦᱟᱱᱟᱜ ᱠᱟᱛᱷᱟ ᱜᱮ ᱨᱚᱲ ᱯᱮ᱾ ᱱᱚᱝᱠᱟ ᱦᱟᱺᱰᱤ ᱯᱟᱹᱨᱣᱟᱹ ᱦᱮᱡ ᱧᱩ ᱠᱟᱛᱮ ᱥᱳᱥᱟᱞ ᱢᱤᱰᱤᱭᱟ ᱯᱮ ᱦᱤᱡᱩᱜ ᱠᱟᱱᱟ ᱟᱨ ᱡᱟᱦᱟᱱᱟᱜ ᱜᱮᱯᱮ ᱨᱚᱲ ᱜᱚᱫ ᱠᱟᱜ ᱠᱟᱱᱟ᱾ ᱨᱚᱲ ᱠᱟᱛᱮ ᱫᱚ ᱵᱟᱝ ᱦᱩᱭᱩᱜᱼᱟ᱾ ᱡᱩᱫᱤ ᱨᱳᱢ ᱨᱮᱱ ᱢᱟᱹᱨᱤᱭᱟᱹ ᱠᱟᱱ ᱠᱷᱟᱡ ᱮ, ᱛᱚᱵᱮ ᱠᱷᱟᱱ ᱩᱱᱤᱭᱟᱜ ᱞᱟᱹᱭ ᱢᱮ᱾ ᱮᱱᱛᱮ ᱱᱩᱭ ᱢᱟᱹᱨᱤᱭᱟᱹ ᱠᱟᱱᱟᱭ ᱢᱮᱱᱛᱮ ᱱᱚᱝᱠᱟ ᱱᱚᱝᱠᱟᱭ ᱠᱷᱟᱴᱟᱣ ᱞᱮᱱᱟ, ᱛᱚᱵᱮ ᱥᱮ ᱧᱮᱞ ᱠᱟᱛᱮ ᱞᱮ ᱯᱟᱹᱛᱭᱟᱹᱣᱟ᱾ ᱟᱨ ᱟᱢ ᱠᱷᱟᱹᱞᱤᱢ ᱞᱟᱹᱭ ᱠᱮᱫᱟ ᱵᱚᱞᱮ ᱨᱳᱢ ᱨᱮᱱ ᱢᱟᱹᱨᱤᱭᱟᱹᱭ ᱛᱟᱦᱮᱸ ᱠᱟᱱᱟ, ᱮᱱᱛᱮ ᱞᱳᱠᱮᱞ ᱨᱮ ᱡᱟᱦᱟᱸ ᱦᱩᱭᱩᱜ ᱠᱟᱱ, ᱛᱚ ᱩᱱᱠᱩ ᱫᱚ ᱯᱩᱨᱟᱹ ᱠᱚ ᱠᱷᱟᱴᱟᱣ ᱠᱟᱱᱟ᱾ ᱛᱚ ᱩᱱᱠᱩ ᱡᱩᱫᱤ ᱯᱩᱨᱟᱹ ᱠᱚ ᱠᱷᱟᱴᱟᱣ ᱠᱟᱱ ᱠᱷᱟᱡ, ᱡᱩᱫᱤ ᱨᱳᱢ ᱨᱮᱱ ᱢᱟᱹᱨᱤᱭᱟᱹ ᱠᱟᱱ ᱠᱷᱟᱡ, ᱛᱚᱵᱮ ᱠᱷᱟᱱ ᱩᱱᱤ ᱪᱮᱫ ᱪᱤᱠᱟᱹᱣ ᱠᱟᱫᱟ, ᱪᱮᱫ ᱵᱟᱭ ᱪᱤᱠᱟᱹᱣ ᱠᱟᱫᱟ, ᱩᱱᱤ ᱚᱠᱟ ᱞᱮᱠᱟᱛᱮ ᱠᱟᱹᱢᱤ ᱠᱟᱫᱟ, ᱥᱮ ᱡᱚᱛᱚ ᱠᱷᱚᱡ ᱡᱟᱹᱥᱛᱤ ᱩᱱᱤ ᱠᱷᱟᱴᱟᱣ ᱠᱟᱱᱟᱭ, ᱚᱱᱟ ᱦᱚᱸ ᱞᱟᱹᱭ ᱢᱮ᱾ ᱟᱨ ᱪᱮᱫ ᱢᱮᱱᱮᱫ ᱠᱟᱱᱟ, ᱦᱟᱺᱰᱤ ᱯᱟᱹᱨᱣᱟᱹ ᱧᱩ, ᱱᱚᱰᱮ ᱞᱮ ᱦᱤᱡᱩᱜ ᱠᱟᱱᱟ, ᱦᱮᱸ ᱥᱮ ᱵᱟᱝ? ᱟᱨ ᱭᱟᱨ, ᱟᱢ ᱞᱮᱠᱟ ᱫᱚ ᱵᱟᱞᱮ ᱧᱩᱭᱟ, ᱵᱩᱡᱷᱟᱹᱣ? ᱚᱱᱟ ᱪᱮᱫ ᱞᱮᱠᱟᱛᱤᱧ ᱢᱮᱱ ᱫᱟᱲᱮᱭᱟᱜ ᱠᱟᱱᱟ? ᱤᱧᱟᱹᱜ ᱵᱷᱤᱰᱤᱭᱳ ᱧᱮᱞ ᱛᱤᱧ ᱢᱮ, ᱤᱧ ᱦᱟᱺᱰᱤ ᱧᱩ ᱵᱟᱵᱚᱫ ᱨᱮ ᱤᱧ ᱨᱚᱲ ᱠᱟᱫᱟ᱾ ᱛᱚ ᱱᱚᱰᱮ ᱵᱚᱞᱮ ᱡᱟᱦᱟᱸᱭ ᱛᱚ ᱦᱟᱺᱰᱤ ᱧᱩ ᱦᱚᱲ ᱫᱚ ᱡᱟᱹᱥᱛᱤ ᱤᱭᱩᱴᱩᱵᱽ ᱨᱮ ᱥᱮ ᱡᱟᱦᱟᱸ ᱛᱤᱨᱮᱜᱮ ᱵᱟᱠᱚ ᱯᱨᱚᱪᱟᱨᱟ᱾ ᱛᱚᱵᱮ ᱠᱷᱟᱱ ᱱᱚᱰᱮ ᱵᱩᱡᱷᱟᱹᱣ ᱠᱟᱱᱟ, ᱟᱢ ᱟᱢᱟᱜ ᱵᱷᱤᱰᱤᱭᱳ ᱪᱮᱠ ᱞᱮᱢ ᱥᱮ ᱟᱢ ᱚᱠᱟᱴᱟᱜ ᱮᱢ ᱨᱚᱲ ᱠᱟᱫᱟ ᱡᱮ ᱵᱚᱞᱮ ᱦᱟᱺᱰᱤ ᱧᱩ ᱫᱚ ᱟᱵᱚᱣᱟᱜ ᱢᱤᱢᱤᱫ ᱜᱚᱴᱮᱡ ᱵᱟᱹᱲᱤᱡ ᱟᱜ ᱠᱟᱱᱟ ᱢᱮᱱᱛᱮ, ᱚᱠᱟ ᱴᱷᱮᱱ ᱮᱢ ᱨᱚᱲ ᱠᱟᱫᱟ? ᱟᱨ ᱤᱧ ᱵᱚᱨᱪᱚᱧ ᱨᱚᱲ ᱠᱟᱫᱟ, ᱟᱵᱚ ᱡᱟᱹᱥᱛᱤ ᱠᱟᱭᱛᱮ ᱱᱚᱣᱟ ᱦᱟᱺᱰᱤ ᱠᱷᱚᱡ ᱦᱚᱸ ᱥᱟᱦᱟᱲᱚᱜ ᱡᱟᱹᱨᱩᱲ ᱛᱟᱵᱚᱱᱟ᱾ ᱪᱮᱫᱟᱜ ᱡᱮ ᱟᱵᱚ ᱦᱟᱺᱰᱤ ᱧᱩ ᱠᱟᱨᱚᱱ ᱛᱮ ᱟᱵᱚ ᱫᱚ ᱟᱵᱚᱣᱟᱜ ᱤᱭᱟᱹ ᱵᱚᱱ ᱵᱟᱹᱲᱤᱡ ᱮᱫᱟ᱾ ᱢᱟᱱᱮ ᱱᱚᱣᱟ ᱵᱟᱵᱚᱫ ᱨᱮ ᱚᱠᱟ ᱚᱞ ᱠᱟᱱ, ᱚᱱᱟ ᱦᱚᱸ ᱢᱤᱫ ᱦᱤᱥᱟᱹᱵ ᱞᱮᱠᱟᱛᱮ ᱵᱚᱱ ᱧᱮᱞ ᱞᱮᱠᱷᱟᱡ ᱟᱵᱚ ᱥᱮᱨᱢᱟ ᱨᱟᱡᱽ ᱨᱮ ᱟᱵᱚ ᱵᱟᱵᱚᱱ ᱵᱚᱞᱚ ᱫᱟᱲᱮᱭᱟᱜᱼᱟ᱾ ᱚᱱᱟ ᱵᱟᱵᱚᱫ ᱨᱮ ᱤᱧ ᱯᱨᱚᱪᱟᱨ ᱠᱟᱫᱟ ᱥᱮᱧ ᱨᱚᱲ ᱠᱟᱹᱫᱟᱹᱧ᱾ ᱡᱩᱫᱤ ᱦᱟᱺᱰᱤ ᱧᱩ ᱦᱚᱲ ᱡᱩᱫᱤ ᱱᱚᱝᱠᱟ ᱠᱚ ᱨᱚᱲᱟ, ᱛᱚᱵᱮ ᱠᱷᱟᱱ ᱟᱢ ᱫᱚᱢ ᱪᱤᱠᱟᱹᱣ ᱠᱟᱱᱟ ᱭᱟ? ᱢᱮᱫ ᱫᱚ ᱚᱠᱟ ᱞᱮᱠᱟ ᱟᱠᱟᱱ ᱛᱟᱢᱟ? ᱱᱚᱰᱮ ᱢᱚᱡᱽ ᱛᱮ ᱧᱮᱞ ᱢᱮ, ᱵᱩᱡᱷᱟᱹᱣ ᱠᱮᱫᱟᱢ? ᱟᱢ ᱴᱷᱮᱱ ᱪᱮᱫ ᱯᱨᱩᱯᱷ ᱢᱮᱱᱟᱜᱼᱟ ᱤᱧ ᱦᱟᱺᱰᱤ ᱧᱩᱭᱮᱫᱟ ᱢᱮᱱᱛᱮ? ᱦᱮᱸ? ᱟᱨ ᱤᱧ ᱵᱚᱨᱪᱚᱝ ᱤᱧ ᱞᱟᱹᱭ ᱫᱟᱲᱮᱭᱟᱜᱼᱟ, ᱟᱢ ᱦᱟᱺᱰᱤ ᱧᱩ ᱵᱟᱵᱚᱫ ᱨᱮᱭᱟᱜ ᱵᱷᱤᱰᱤᱭᱳ ᱵᱟᱢ ᱵᱮᱱᱟᱣ ᱠᱟᱫᱟ, ᱚᱱᱟ ᱤᱭᱟᱹᱛᱮᱧ ᱢᱮᱛᱟᱢ ᱠᱟᱱᱟ ᱟᱢ ᱠᱟᱱᱟᱢ ᱦᱟᱺᱰᱤ ᱧᱩ ᱦᱚᱲ᱾ ᱵᱚᱞᱮ ᱥᱟᱹᱨᱤᱭᱟᱜ ᱪᱟᱞᱟᱜ ᱦᱚᱲ ᱠᱟᱱᱟᱭ, ᱥᱟᱹᱨᱤᱭᱟᱜ ᱥᱮᱫ ᱞᱮᱠᱟᱛᱮ ᱵᱚᱞᱮ ᱟᱹᱭᱩᱨ ᱠᱚᱣᱟ ᱥᱮ ᱞᱟᱹᱭ ᱟᱠᱚᱣᱟ ᱵᱚᱞᱮ᱾ ᱛᱚ ᱱᱚᱰᱮ ᱡᱟᱹᱱᱤᱡ ᱯᱨᱩᱯᱷ ᱮᱫ ᱠᱟᱱᱟ ᱩᱢᱩᱠᱟᱱ ᱦᱚᱲ ᱫᱚ ᱦᱟᱺᱰᱤ ᱧᱩᱭᱮᱫ ᱠᱟᱱᱟ ᱢᱮᱱᱛᱮ, ᱥᱮ ᱦᱟᱺᱰᱤ ᱧᱩ ᱠᱟᱛᱮ ᱠᱚ ᱦᱤᱡᱩᱜ ᱠᱟᱱᱟ᱾ ᱟᱫᱚ ᱱᱚᱜᱼᱚᱭ ᱛᱟᱯᱮᱭᱟ ᱥᱟᱹᱨᱤᱭᱟᱜ, ᱛᱚ ᱟᱢ ᱢᱟ ᱥᱟᱹᱨᱤᱭᱟᱜ ᱦᱚᱲ ᱠᱟᱱᱟᱢ ᱜᱮᱭᱟ, ᱛᱚ ᱟᱢ ᱢᱟ ᱥᱟᱹᱨᱤᱭᱟᱜ ᱞᱮᱠᱟᱛᱮ ᱞᱟᱹᱞᱟᱹᱭ ᱦᱚᱲ ᱠᱟᱱᱟᱢ ᱥᱮ ᱪᱟᱞᱟᱜ ᱦᱚᱲ ᱠᱟᱱᱟᱢ, ᱛᱚᱵᱮ ᱠᱷᱟᱱ ᱤᱧᱟᱹᱜ ᱵᱟᱵᱚᱫ ᱨᱮ ᱟᱢ ᱪᱤᱠᱟᱛᱮᱢ ᱨᱚᱲ ᱫᱟᱲᱮᱭᱟᱜ ᱠᱟᱱᱟ ᱥᱮ ᱦᱟᱺᱰᱤ ᱧᱩ ᱦᱚᱲ ᱵᱟᱵᱚᱫ ᱨᱮᱭᱟᱜ ᱟᱢ ᱪᱤᱠᱟᱛᱮᱢ ᱞᱟᱹᱭ ᱫᱟᱲᱮᱭᱟᱜ ᱠᱟᱱᱟ ᱡᱮ ᱵᱚᱞᱮ ᱮᱱᱛᱮᱫ ᱱᱩᱠᱩ ᱠᱚᱫᱚ ᱦᱟᱺᱰᱤ ᱧᱩ ᱵᱩᱞ ᱠᱟᱛᱮ ᱱᱚᱰᱮ ᱠᱚ ᱦᱤᱡᱩᱜ ᱠᱟᱱᱟ ᱢᱮᱱᱛᱮ? ᱟᱢ ᱴᱷᱮᱱ ᱚᱱᱟᱭ ᱪᱮᱫ ᱟᱢ ᱠᱟᱱᱟ? ᱪᱮᱫ ᱟᱢ ᱠᱟᱱᱟᱭ ᱡᱮ ᱟᱢ ᱩᱱᱟᱹᱜ ᱮᱲᱮᱢ ᱜᱟᱞᱢᱟᱨᱟᱜ ᱠᱟᱱᱟ? ᱦᱮᱸ, ᱟᱢ ᱩᱱᱟᱹᱜ ᱮᱲᱮᱢ ᱜᱟᱞᱢᱟᱨᱟᱜ ᱠᱟᱱᱟ, ᱟᱨ ᱱᱚᱛᱮ ᱫᱚ ᱞᱟᱹᱭ ᱠᱟᱱᱟ ᱵᱚᱞᱮ ᱟᱞᱮ ᱫᱚ ᱮᱲᱮ ᱵᱟᱞᱮ ᱜᱟᱞᱢᱟᱨᱟᱣᱟ, ᱥᱟᱹᱨᱤᱭᱟᱜ ᱞᱮᱠᱟ ᱠᱟᱹᱢᱤ ᱦᱚᱲ ᱠᱟᱱᱟᱞᱮ᱾ बिकाऊ हो गईल, झूठ के सच, सच के झूठ लिखता, कोठा वाली से भी सस्ता में। ᱟᱪᱪᱷᱟ, ᱩᱱᱤ ᱢᱟᱹᱨᱤᱭᱟᱹᱢ ᱞᱟᱹᱭ ᱠᱟᱱᱟ, ᱚᱠᱚᱭ ᱠᱷᱟᱴᱟᱣ ᱞᱮᱱ ᱛᱩᱨᱩᱭ ᱜᱚᱴᱮᱡ ᱢᱟᱹᱨᱤᱭᱟᱹ ᱠᱚ ᱛᱟᱦᱮᱸ ᱠᱟᱱᱟ, ᱛᱚᱵᱮ ᱠᱷᱟᱱ ᱩᱱᱠᱩ ᱞᱟᱹᱭ ᱠᱚᱢᱮ ᱡᱮ ᱱᱩᱭ ᱢᱟᱹᱨᱤᱭᱟᱹᱭ ᱛᱟᱦᱮᱸ ᱠᱟᱱᱟ ᱢᱮᱱᱛᱮ, ᱯᱩᱨᱟᱹ ᱥᱟᱵᱩᱛ ᱩᱰᱩᱠ ᱢᱮ᱾ ᱢᱤᱫᱴᱮᱱ ᱣᱟᱪᱚᱱ ᱦᱚᱸ ᱵᱟᱭ ᱩᱫᱩᱜ ᱫᱟᱲᱮᱭᱟᱜᱼᱟ᱾ ᱟᱵᱚ ᱵᱟᱭᱵᱮᱞ ᱠᱮ ᱟᱫᱷᱟᱨ ᱨᱮᱜᱮ ᱵᱚᱱ ᱧᱮᱞ ᱠᱮᱫᱟ ᱡᱮ ᱢᱩᱨᱛᱤ ᱫᱚᱠᱚ ᱚᱠᱚᱭ ᱠᱟᱱᱟ, ᱟᱨ ᱢᱩᱨᱛᱤ ᱥᱮᱵᱟ ᱣᱟᱞᱟ ᱦᱚᱲ ᱫᱚᱠᱚ ᱚᱠᱚᱭ ᱠᱟᱱᱟ, ᱥᱟᱱᱟᱢᱟᱜ ᱜᱮᱵᱚᱱ ᱵᱟᱰᱟᱭ ᱠᱮᱫᱟ᱾ ᱴᱷᱤᱠ ᱜᱮᱭᱟ, ᱤᱧ ᱢᱟ ᱵᱟᱹᱧ ᱟᱹᱜᱩ ᱫᱟᱲᱮᱭᱟᱜᱼᱟ ᱢᱩᱨᱛᱤ ᱵᱟᱵᱚᱫ ᱨᱮᱭᱟᱜ, ᱵᱚᱞᱮ ᱢᱤᱫᱴᱮᱡ ᱵᱚᱪᱚᱱ ᱦᱚᱸ ᱤᱧ ᱵᱟᱹᱧ ᱟᱹᱜᱩ ᱫᱟᱲᱮᱭᱟᱜᱼᱟ᱾ ᱛᱚ ᱤᱧ ᱢᱟ ᱵᱟᱹᱧ ᱟᱹᱜᱩ ᱫᱟᱲᱮᱭᱟᱜᱼᱟ, ᱛᱚᱵᱮ ᱠᱷᱟᱱ ᱟᱢ ᱜᱮ ᱞᱟᱹᱭ ᱢᱮ᱾ ᱟᱨ ᱟᱢ ᱡᱟᱦᱟᱸ ᱛᱤᱱᱟᱹᱜ ᱮᱢ ᱞᱟᱹᱞᱟᱹᱭ ᱠᱟᱱᱟ ᱥᱮ ᱵᱟᱝ, ᱛᱚᱵᱮ ᱴᱷᱤᱠ ᱜᱮᱭᱟ, ᱚᱱᱟ ᱠᱚ ᱵᱟᱵᱚᱫ ᱨᱮ ᱦᱟᱸᱜ ᱢᱤᱢᱤᱫ ᱜᱚᱴᱮᱡ ᱚᱱᱟ ᱠᱚ ᱞᱟᱹᱭᱟᱹᱜᱚᱜᱼᱟ᱾ ᱛᱚ ᱤᱧ ᱢᱟ ᱪᱮᱫ ᱦᱚᱸ ᱵᱟᱹᱧ ᱟᱹᱜᱩ ᱫᱟᱲᱮᱭᱟᱜᱼᱟ, ᱛᱚᱵᱮ ᱠᱷᱟᱱ ᱤᱧ ᱫᱚ ᱠᱷᱟᱹᱞᱤ ᱟᱢ ᱪᱮᱫ ᱞᱮᱠᱟᱢ ᱟᱹᱜᱩᱭᱟ ᱵᱟᱢ ᱟᱹᱜᱩᱭᱟ, ᱚᱱᱟ ᱨᱮᱭᱟᱜ ᱤᱧ ᱛᱟᱺᱜᱤ ᱨᱤᱧ ᱛᱟᱦᱮᱱᱟ, ᱵᱩᱡᱷᱟᱹᱣ? ᱚᱱᱟ ᱨᱮ ᱤᱧ ᱛᱟᱺᱜᱤ ᱨᱤᱧ ᱛᱟᱦᱮᱱᱟ᱾ ᱟᱪᱪᱷᱟ, ᱟᱢ ᱚᱠᱟᱴᱟᱜ ᱨᱮᱢ ᱯᱨᱚᱪᱟᱨ ᱠᱟᱱᱟ ᱟᱨ ᱚᱠᱟᱴᱟᱜ ᱨᱮᱢ ᱞᱟᱜᱟᱢ ᱮᱫᱟ, ᱟᱪᱪᱷᱟ, ᱚᱱᱟ ᱵᱟᱵᱚᱫ ᱨᱮ ᱤᱧ ᱦᱚᱸ ᱢᱤᱱᱟᱹᱧ ᱜᱮᱭᱟ᱾ ᱟᱫᱚ ᱟᱯᱮ ᱫᱚ ᱢᱟᱹᱨᱤᱭᱟᱜ ᱠᱷᱚᱱ ᱫᱚ ᱵᱷᱮᱜᱟᱨᱚᱜ ᱫᱚ ᱵᱟᱝ ᱥᱟᱱᱟ ᱯᱮᱭᱟ, ᱵᱩᱡᱷᱟᱹᱣ? ᱛᱚ ᱢᱟᱹᱨᱤᱭᱟᱜ ᱨᱮᱱ ᱠᱟᱱᱟ ᱯᱮ, ᱚᱱᱟᱛᱮ 613 ᱜᱚᱴᱮᱱ ᱱᱤᱭᱚᱢ ᱢᱟᱱᱟᱣ ᱯᱮ᱾ ᱤᱥᱚᱨ ᱵᱟᱵᱟᱭ ᱢᱮᱱ ᱠᱟᱫᱟ ᱡᱮ ᱤᱧ ᱨᱮᱱ ᱫᱩᱞᱟᱹᱲᱤᱭᱟᱹ ᱦᱚᱯᱚᱱᱤᱧ ᱠᱩᱞᱤ ᱠᱟᱱᱟ, ᱢᱮᱱᱠᱷᱟᱱ ᱩᱱᱤᱭᱟᱜ ᱢᱩᱴᱷᱟᱹᱱ ᱟᱞᱚᱯᱮ ᱵᱮᱱᱟᱣᱟ, ᱦᱳᱭ᱾ ᱥᱮ ᱡᱟᱦᱟᱸ ᱫᱚ ᱠᱟᱱᱟ ᱤᱭᱟᱹ ᱢᱟᱹᱨᱤᱭᱟᱹ ᱢᱮᱱᱟᱭᱟ, ᱩᱱᱤᱭᱟᱜ ᱢᱩᱨᱛᱤ ᱦᱚᱸ ᱟᱞᱚᱯᱮ ᱵᱮᱱᱟᱣᱟ, ᱦᱳᱭ᱾ ᱱᱚᱣᱟ ᱫᱚ ᱤᱥᱚᱨ ᱵᱟᱵᱟ ᱢᱮᱱ ᱠᱟᱫᱟᱭ ᱥᱮ ᱪᱮᱫ ᱞᱮᱠᱟ ᱠᱟᱫᱟᱭ ᱛᱮ, ᱚᱱᱟ ᱢᱟ ᱤᱧ ᱢᱟ ᱵᱟᱹᱧ ᱵᱟᱰᱟᱭ ᱜᱮ᱾ ᱢᱮᱱ ᱠᱟᱫᱟᱭ ᱯᱮ ᱥᱮ ᱵᱟᱝ? ᱦᱮᱸ ᱥᱮ ᱵᱟᱝ? ᱡᱟᱦᱟᱸ ᱨᱮᱭᱟᱜ ᱮᱢ ᱡᱚᱲᱟᱣᱮᱫ ᱠᱟᱱᱟ, ᱡᱟᱦᱟᱸ ᱨᱮᱭᱟᱜ ᱮᱢ ᱞᱟᱹᱞᱟᱹᱭ ᱠᱟᱱᱟ, ᱦᱮᱸ ᱥᱮ ᱵᱟᱝ? ᱚᱱᱟ ᱠᱚ ᱨᱮᱭᱟᱜ ᱢᱟ ᱱᱚᱣᱟ ᱠᱚᱜᱮ ᱚᱞ ᱠᱟᱱᱟ᱾ ᱡᱤᱥᱩ ᱨᱮᱱ ᱪᱮᱞᱟ ᱵᱟᱠᱚ ᱞᱟᱹᱭ ᱠᱮᱫᱟ, ᱜᱚᱜᱚ ᱢᱚᱨᱤᱭᱟᱢ ᱢᱟ ᱢᱩᱨᱛᱤ ᱵᱮᱱᱟᱣ ᱯᱮ ᱥᱮ ᱩᱱᱤ ᱫᱷᱩᱯ ᱫᱷᱩᱬᱟᱹᱣᱟᱭ ᱯᱮ, ᱦᱮᱸ ᱥᱮ ᱵᱟᱝ? ᱡᱤᱥᱩ ᱢᱟᱹᱥᱤ ᱦᱚᱸ ᱵᱟᱭ ᱞᱟᱹᱭ ᱠᱮᱫᱟ, ᱥᱮ ᱡᱤᱥᱩ ᱨᱮᱱ ᱪᱮᱞᱟ ᱦᱚᱸ ᱵᱟᱠᱚ ᱞᱟᱹᱭ ᱠᱮᱫᱟ᱾ ᱛᱚᱵᱮ ᱠᱷᱟᱱ ᱢᱟᱱᱣᱟ ᱪᱮᱫ ᱠᱚ ᱪᱤᱠᱟᱹ ᱠᱟᱱᱟ ᱛᱚᱵᱮ? ᱩᱞᱴᱟᱹ ᱯᱟᱞᱴᱟ ᱠᱚ ᱵᱮᱵᱚᱦᱟᱨᱮᱫ ᱠᱟᱱ ᱥᱮᱫᱟᱭ ᱡᱩᱜᱽ ᱨᱮᱭᱟᱜ ᱠᱟᱛᱷᱟ ᱠᱚ ᱫᱤᱥᱟᱹᱭ ᱛᱟᱵᱚᱱ ᱯᱮ᱾ ᱮᱱᱛᱮ ᱟᱵᱚ ᱫᱚ ᱢᱤᱫ ᱦᱤᱥᱟᱹᱵ ᱞᱮᱠᱟᱛᱮ ᱵᱚᱱ ᱢᱮᱱ ᱞᱮᱠᱷᱟᱡ, ᱵᱟᱭᱵᱮᱞ ᱨᱮᱭᱟᱜ ᱵᱚᱪᱚᱱ ᱢᱤᱫ ᱜᱚᱴᱮᱡ ᱦᱚᱸ ᱵᱟᱵᱚᱱ ᱟᱹᱜᱩ ᱫᱟᱲᱮᱭᱟᱜᱼᱟ᱾ ᱚᱱᱟ ᱫᱚ ᱟᱡ ᱥᱟᱯᱷᱟ ᱥᱟᱹᱯᱷᱤ ᱠᱞᱤᱭᱟᱨ ᱠᱮᱫᱟᱭ᱾ ᱢᱮᱱᱠᱷᱟᱱ ᱟᱵᱚ ᱫᱚ ᱵᱟᱵᱚᱱ ᱢᱮᱱ ᱠᱟᱫᱟ ᱡᱮ ᱵᱚᱞᱮ ᱵᱟᱭᱵᱮᱞ ᱨᱮᱭᱟᱜ ᱢᱤᱢᱤᱫ ᱜᱚᱴᱮᱡ ᱟᱵᱚ ᱫᱚ ᱟᱹᱜᱩ ᱫᱟᱲᱮᱭᱟᱜᱼᱟ ᱵᱚᱱ ᱢᱮᱱᱛᱮ, ᱥᱮ ᱵᱟᱵᱚᱱ ᱞᱟᱹᱭ ᱠᱮᱫᱟ ᱡᱮ ᱵᱚᱞᱮ ᱮᱱᱛᱮ ᱱᱚᱣᱟ ᱠᱚᱫᱚ ᱱᱚᱝᱠᱟ ᱠᱟᱱᱟ ᱢᱮᱱᱛᱮ᱾ ᱢᱮᱱᱠᱷᱟᱱ ᱱᱩᱭ ᱞᱟᱦᱟ ᱨᱮᱜᱮ ᱟᱡ ᱜᱮ ᱞᱟᱹᱭ ᱠᱮᱫᱟᱭ, ᱤᱧ ᱫᱚ ᱵᱟᱭᱵᱮᱞ ᱨᱮᱭᱟᱜ ᱢᱤᱫ ᱜᱚᱴᱮᱡ ᱜᱟᱱ ᱦᱚᱸ ᱵᱟᱹᱧ ᱟᱹᱜᱩ ᱫᱟᱲᱮᱭᱟᱜᱼᱟ᱾ ᱟᱪᱪᱷᱟ, ᱴᱷᱤᱠ ᱜᱮᱭᱟ, ᱵᱟᱹᱧ ᱟᱹᱜᱩ ᱫᱟᱲᱮᱭᱟᱜᱼᱟ᱾ ᱟᱫᱚ ᱟᱡ ᱚᱠᱟ ᱞᱮᱠᱟ ᱪᱮᱫ ᱮ ᱟᱹᱜᱩ ᱠᱟᱱᱟ, ᱟᱪᱪᱷᱟ, ᱚᱱᱟ ᱵᱚᱱ ᱧᱮᱞ ᱛᱟᱭᱟ᱾ ᱟᱫᱚ ᱢᱟᱹᱥᱤ ᱢᱤᱥᱮᱥ ᱠᱚ, ᱱᱚᱣᱟ ᱵᱷᱤᱰᱤᱭᱳ ᱨᱮ ᱮᱦᱚᱵ ᱠᱷᱚᱱ ᱢᱩᱪᱟᱹᱫ ᱦᱟᱹᱵᱤᱡ ᱟᱯᱮ ᱡᱚᱲᱟᱣ ᱯᱮ ᱛᱟᱦᱮᱸ, ᱚᱱᱟ ᱠᱷᱟᱹᱛᱤᱨ ᱛᱮ ᱟᱯᱮ ᱴᱷᱮᱱ ᱱᱤᱭᱟᱹ ᱜᱮ ᱱᱮᱦᱚᱨ ᱛᱟᱦᱮᱱ ᱠᱟᱱᱟ, ᱡᱟᱛᱮ ᱮᱦᱚᱵ ᱠᱷᱚᱱ ᱢᱩᱪᱟᱹᱫ ᱦᱟᱹᱵᱤᱡ ᱯᱮ ᱡᱚᱲᱟᱣ ᱮᱱ ᱠᱷᱟᱹᱛᱤᱨ ᱛᱮ ᱵᱟᱹᱲᱤᱡ ᱟᱞᱚᱯᱮ ᱵᱩᱡᱷᱟᱹᱣᱟ᱾ ᱪᱮᱫᱟᱜ ᱡᱮ ᱛᱮᱦᱮᱧ ᱫᱚ ᱱᱩᱭ ᱚᱠᱚᱭ ᱫᱚ ᱠᱟᱱᱟᱭ ᱦᱟᱸᱜ ᱵᱤᱠᱟᱥ ᱥᱚᱨᱮᱱ, ᱱᱩᱭ ᱠᱚᱢᱮᱱᱴ ᱞᱮᱠᱟᱛᱮ ᱨᱚᱲ ᱞᱮᱫᱟ, ᱠᱚᱢᱮᱱᱴ ᱞᱮᱠᱟᱛᱮ ᱨᱚᱲ ᱞᱮᱫᱟ ᱟᱨ ᱢᱩᱪᱟᱹᱫ ᱨᱮ ᱚᱱᱟ ᱠᱚᱢᱮᱱᱴ ᱨᱮᱭᱟᱜ ᱢᱩᱪᱟᱹᱫ ᱨᱮ ᱪᱮᱫ ᱢᱮᱱ ᱦᱚᱪᱚ ᱠᱟᱫᱟ, ᱤᱧ ᱫᱚ ᱵᱟᱨ ᱦᱚᱲ ᱩᱯᱚᱨ ᱛᱮ, ᱢᱟᱱᱮ ᱱᱩᱠᱤᱱ ᱵᱤᱨᱩᱫᱽ ᱨᱮ ᱵᱷᱤᱰᱤᱭᱳᱭ ᱵᱮᱱᱟᱣᱟ᱾ ᱛᱚᱵᱮ ᱠᱷᱟᱱ ᱱᱩᱭ ᱢᱟ ᱵᱷᱤᱰᱤᱭᱳᱭ ᱵᱮᱱᱟᱣ ᱜᱮᱭᱟ᱾ ᱛᱚ ᱪᱚᱞᱚ ᱴᱷᱤᱠ ᱜᱮᱭᱟ, ᱟᱵᱚ ᱦᱚᱸ ᱟᱪᱪᱷᱟ ᱵᱷᱤᱰᱤᱭᱳ ᱵᱚᱱ ᱵᱮᱱᱟᱣ ᱤᱫᱤᱭᱟ᱾ ᱟᱫᱚ ᱡᱩᱫᱤ ᱡᱟᱦᱟᱸᱭ ᱵᱟᱹᱲᱤᱡ ᱯᱮ ᱟᱹᱭᱠᱟᱹᱣᱮᱫ ᱠᱟᱱ ᱠᱷᱟᱡ ᱫᱚ, ᱛᱚᱵᱮ ᱠᱷᱟᱱ ᱱᱚᱣᱟ ᱡᱤᱥᱩ ᱢᱮᱛᱟ ᱠᱚᱣᱟ ᱤᱭᱩᱴᱩᱵᱽ ᱪᱮᱱᱮᱞ ᱨᱮ ᱟᱞᱚᱯᱮ ᱦᱤᱡᱩᱜᱼᱟ᱾ ᱱᱩᱭ ᱩᱯᱚᱨ ᱨᱮ ᱵᱷᱤᱰᱤᱭᱳ ᱡᱩᱫᱤ ᱦᱤᱡᱩᱜ ᱠᱷᱟᱡ, ᱛᱚᱵᱮ ᱠᱷᱟᱱ ᱟᱯᱮ ᱮᱴᱟᱜ ᱤᱥᱟᱹᱭ ᱠᱚ ᱡᱟᱦᱟᱸ ᱛᱤᱱᱟᱹᱜ ᱱᱚᱣᱟ ᱪᱮᱱᱮᱞ ᱨᱮᱯᱮ ᱡᱚᱲᱟᱣ ᱟᱠᱟᱱᱟ, ᱛᱚᱵᱮ ᱠᱷᱟᱱ ᱟᱯᱮ ᱱᱚᱣᱟ ᱵᱷᱤᱰᱤᱭᱳ ᱟᱞᱚᱯᱮ ᱧᱮᱞᱟ᱾ ᱫᱟᱭᱟ ᱠᱟᱛᱮ ᱟᱯᱮᱧ ᱱᱮᱦᱚᱨ ᱟᱯᱮ ᱠᱟᱱᱟ᱾ ᱡᱟᱥᱴ ᱤᱧ ᱫᱚ ᱱᱩᱭ ᱞᱟᱹᱜᱤᱫ ᱜᱮ ᱨᱤᱯᱞᱟᱭ ᱫᱚᱧ ᱟᱹᱜᱩᱭᱮᱫ ᱠᱟᱱᱟ᱾ ᱛᱚ ᱟᱹᱜᱩ ᱵᱷᱮᱫ ᱨᱮᱜᱮ ᱵᱚᱱ ᱛᱟᱦᱮᱱᱟ᱾ ᱟᱪᱪᱷᱟ, ᱛᱤᱱᱟᱹᱜ ᱵᱚᱱ ᱨᱩᱦᱮᱫ ᱦᱚᱪᱚᱜᱼᱟ, ᱛᱤᱱᱟᱹᱜ ᱵᱚᱱ ᱮᱜᱮᱨ ᱦᱚᱪᱚᱜᱼᱟ, ᱛᱤᱱᱟᱹᱜ ᱵᱚᱱ ᱥᱟᱦᱟᱣᱟ, ᱵᱚᱞᱮ ᱪᱮᱫ ᱵᱚᱱ ᱢᱮᱱᱟ ᱮᱱᱛᱮᱫ, ᱟᱵᱚ ᱢᱟ ᱮᱱᱛᱮᱫ ᱪᱮᱫ ᱦᱚᱸ ᱵᱟᱵᱚᱱ ᱵᱟᱲᱟᱭᱟ᱾ ᱛᱚ ᱚᱱᱟ ᱠᱷᱟᱹᱛᱤᱨ ᱛᱮᱜᱮ ᱤᱧ ᱫᱚᱧ ᱨᱚᱲᱮᱫ ᱠᱟᱱᱟ, ᱟᱵᱚ ᱫᱚ ᱪᱮᱫ ᱦᱚᱸ ᱵᱟᱵᱚᱱ ᱵᱟᱲᱟᱭᱟ, ᱮᱱᱛᱮᱫ ᱱᱩᱭ ᱫᱚᱭ ᱵᱟᱲᱟᱭᱟ᱾ ᱚᱱᱟ ᱠᱷᱟᱹᱛᱤᱨ ᱛᱮ ᱟᱵᱚ ᱫᱚ ᱱᱩᱭ ᱴᱷᱮᱡ ᱠᱷᱚᱡ ᱜᱮᱵᱚᱱ ᱪᱮᱫ ᱡᱚᱝ ᱮᱱᱟ, ᱟᱨ ᱡᱩᱫᱤ ᱵᱟᱵᱚᱱ ᱵᱩᱡᱷᱟᱹᱣ ᱠᱷᱟᱡ ᱛᱷᱚᱲᱟ ᱜᱟᱱ ᱟᱡ ᱦᱚᱸᱵᱚᱱ ᱠᱩᱞᱤᱭᱮᱭᱟ᱾ ᱛᱚ ᱱᱚᱰᱮ ᱫᱚ ᱟᱡ ᱮ ᱨᱚᱲ ᱠᱮᱫᱟ ᱵᱚᱞᱮ ᱦᱟᱺᱰᱤ ᱧᱩ ᱵᱩᱞ ᱠᱟᱛᱮ ᱠᱚ ᱦᱤᱡᱩᱜ ᱠᱟᱱᱟ᱾ ᱚᱱᱟ ᱠᱷᱟᱹᱛᱤᱨ ᱛᱮᱜᱮ ᱤᱧ ᱫᱚ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱟᱵᱚᱛ ᱨᱮ ᱛᱷᱚᱲᱟ ᱜᱟᱱ ᱨᱟᱜᱟᱜ ᱪᱩᱜᱟᱜ ᱫᱚᱧ ᱢᱮᱱ ᱧᱚᱜ ᱟᱫᱮᱭᱟ᱾ ᱟᱫᱚ ᱡᱩᱫᱤ ᱵᱟᱹᱲᱤᱡ ᱵᱩᱡᱷᱟᱹᱣᱮᱫ ᱠᱟᱱ ᱠᱷᱟᱡ ᱫᱚ, ᱛᱚᱵᱮ ᱫᱟᱫᱟ, ᱟᱢ ᱵᱟᱹᱲᱤᱡ ᱟᱞᱚᱢ ᱵᱩᱡᱷᱟᱹᱣ ᱛᱟᱞᱟᱝᱟ᱾ ᱮᱱᱛᱮ ᱛᱷᱚᱲᱟ ᱜᱟᱱ ᱫᱚ ᱛᱮ ᱨᱚᱲᱚᱜᱚᱜ ᱜᱮᱭᱟ ᱛᱮ᱾ ᱟᱫᱚ ᱪᱮᱫ ᱢᱮᱱᱟᱜ ᱛᱮ ᱢᱚᱪᱟ ᱜᱮ ᱛᱮ, ᱚᱱᱟ ᱛᱮᱜᱮ ᱛᱮ ᱤᱧ ᱫᱚ ᱱᱚᱣᱟ ᱠᱚᱫᱚᱧ ᱨᱚᱲ ᱠᱮᱫᱟ᱾ ᱟᱫᱚ ᱚᱱᱟ ᱤᱭᱟᱹᱛᱮ ᱵᱟᱹᱲᱤᱡ ᱟᱞᱚᱢ ᱵᱩᱡᱷᱟᱹᱣ ᱛᱟᱞᱟᱝᱟ᱾ ᱛᱚ ᱡᱩᱫᱤ ᱟᱹᱜᱩᱭ ᱢᱮᱱᱮᱫ ᱠᱟᱱ ᱠᱷᱟᱡ ᱫᱚ, ᱛᱚ ᱟᱹᱜᱩ ᱫᱟᱲᱮᱭᱟᱜᱼᱟᱢ, ᱚᱠᱚᱭ ᱢᱟᱱᱟ ᱵᱟᱹᱱᱩᱜᱼᱟ᱾ ᱟᱢ ᱦᱚᱸ ᱟᱢᱟᱜ ᱤᱭᱟᱹᱢ ᱢᱚᱛᱟᱢᱚᱛ ᱮᱢ ᱫᱚᱦᱚ ᱫᱟᱲᱮᱭᱟᱜᱼᱟ᱾ ᱛᱚ ᱱᱚᱣᱟ ᱵᱷᱤᱰᱤᱭᱳ ᱨᱮ ᱮᱦᱚᱵ ᱠᱷᱚᱱ ᱢᱩᱪᱟᱹᱫ ᱦᱟᱹᱵᱤᱡ ᱯᱮ ᱡᱚᱲᱟᱣ ᱮᱱ ᱠᱷᱟᱹᱛᱤᱨ ᱛᱮ ᱚᱱᱟ ᱤᱭᱟᱹᱛᱮ ᱟᱭᱢᱟ ᱟᱭᱢᱟ ᱥᱟᱨᱦᱟᱣ᱾ ᱛᱚ ᱛᱮᱦᱮᱧᱟᱜ ᱵᱷᱤᱰᱤᱭᱳ ᱫᱚᱵᱚᱱ ᱥᱚᱨᱴ ᱠᱟᱜ ᱠᱟᱱᱟ, ᱚᱱᱠᱟ ᱜᱮ ᱮᱴᱟᱜ ᱟᱨᱦᱚᱸ ᱨᱤᱯᱞᱟᱭ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾